ᱨᱟᱹᱱᱩ ᱵᱚᱱᱫ᱾ ᱨᱟᱹᱱᱩ ᱭᱟᱱᱤ ᱡᱟᱦᱟᱸ ᱫᱚ ᱟᱵᱚ ᱦᱟᱺᱰᱤ ᱵᱚᱱ ᱵᱮᱱᱟᱣ ᱛᱟᱦᱮᱱᱟ, ᱚᱱᱟ ᱨᱟᱹᱱᱩ ᱦᱚᱸᱵᱚᱱ ᱵᱚᱱᱫᱟ᱾ ᱠᱤᱭᱩᱸᱠᱤ ᱨᱟᱹᱱᱩ ᱟᱹᱠᱷᱨᱤᱧᱚᱜ ᱠᱟᱱ ᱛᱮᱜᱮ ᱛᱮᱦᱮᱧ ᱟᱵᱚ ᱥᱚᱢᱟᱡᱽ ᱨᱮᱱ ᱟᱹᱰᱤ ᱜᱟᱱ ᱦᱚᱲ ᱦᱟᱺᱰᱤ ᱯᱟᱹᱣᱨᱟᱹ ᱠᱚ ᱵᱮᱱᱟᱣᱮᱫ ᱛᱟᱵᱚᱱᱟ᱾ ᱥᱟᱛᱣᱟ ᱱᱚᱢᱵᱚᱨ ᱯᱨᱚᱥᱛᱟᱵ ᱫᱚ ᱱᱚᱣᱟ ᱠᱟᱱ ᱛᱟᱵᱚᱱᱟ, ᱡᱟᱦᱟᱸ ᱫᱚ ᱦᱟᱺᱰᱤ ᱵᱷᱟᱹᱴᱤ ᱵᱚᱱᱫ ᱨᱮᱭᱟᱜ ᱠᱟᱱᱟ᱾ ᱱᱤᱛ ᱵᱚᱱ ᱧᱮᱞ ᱫᱟᱲᱮᱭᱟᱜᱼᱟ ᱠᱤ ᱟᱵᱚ ᱥᱚᱢᱟᱡᱽ ᱨᱮᱱ ᱦᱚᱲ ᱟᱹᱰᱤ ᱟᱸᱴ ᱦᱟᱺᱰᱤ ᱵᱷᱟᱹᱴᱤ ᱠᱚ ᱠᱷᱩᱞᱟᱹᱣ ᱠᱟᱫᱟ᱾ ᱦᱟᱨ ᱢᱳᱲ ᱨᱮ, ᱦᱟᱨ ᱨᱟᱥᱛᱟ ᱫᱷᱟᱨᱮ ᱨᱮᱢ ᱧᱟᱢᱟ ᱢᱤᱫᱴᱟᱝ ᱦᱟᱺᱰᱤ ᱵᱷᱟᱹᱴᱤ ᱫᱚ ᱛᱟᱦᱮᱱ ᱜᱮᱭᱟ᱾ ᱦᱟᱺᱰᱤ ᱵᱷᱟᱹᱴᱤ ᱨᱮ ᱟᱹᱰᱤ ᱜᱟᱱ ᱟᱵᱚᱨᱮᱱ ᱦᱚᱲ ᱧᱩ ᱠᱟᱛᱮ ᱠᱚ ᱜᱩᱲᱫᱟᱹᱝ ᱠᱚᱜ ᱠᱟᱱᱟ᱾ ᱱᱚᱣᱟ ᱛᱮᱦᱚᱸ ᱠᱟᱹᱦᱤ ᱱᱟ ᱠᱟᱹᱦᱤ ᱟᱵᱚ ᱥᱚᱢᱟᱡᱽ ᱨᱮᱱ ᱯᱚᱨᱤᱵᱟᱨ ᱴᱷᱮ, ᱦᱚᱲ ᱴᱷᱮ ᱵᱚᱦᱩᱛ ᱢᱟᱨᱟᱝ ᱟᱥᱚᱨ ᱯᱟᱲᱟᱜ ᱠᱟᱱᱟ, ᱡᱮ ᱠᱷᱟᱹᱛᱤᱨ ᱛᱮ ᱱᱤᱛ ᱦᱟᱺᱰᱤ ᱵᱷᱟᱹᱴᱤ ᱵᱚᱱᱫ ᱨᱮᱭᱟᱜ ᱦᱚᱸ ᱯᱨᱚᱥᱛᱟᱵ ᱠᱚ ᱞᱟᱹᱜᱩ ᱟᱠᱟᱫᱟ᱾ ᱚᱠᱟ ᱫᱚ ᱦᱟᱺᱰᱤ ᱯᱟᱹᱣᱨᱟᱹ, ᱱᱚᱣᱟ ᱱᱟᱥᱟ, ᱱᱚᱣᱟ ᱫᱚ ᱥᱚᱨᱵᱚᱥᱨᱮᱥᱴᱷ ᱡᱤᱱᱤᱥ ᱠᱟᱱᱟ᱾ ᱥᱚᱨᱵᱚᱥᱨᱮᱥᱴᱷ ᱢᱚᱛᱞᱚᱵ ᱡᱚᱛᱚ ᱠᱷᱚᱡ ᱢᱚᱡᱽ ᱡᱟᱦᱟᱸ ᱛᱤᱱᱟᱹᱜ ᱡᱤᱱᱤᱥ ᱢᱮᱱᱟᱜᱼᱟ, ᱡᱟᱦᱟᱸ ᱛᱤᱱᱟᱹᱜ ᱜᱮ ᱟᱵᱚ ᱵᱚᱱ ᱵᱮᱵᱷᱟᱨᱮᱫ ᱠᱟᱱ, ᱡᱟᱦᱟᱸ ᱟᱵᱚ ᱵᱚᱱ ᱤᱭᱩᱡᱮᱫ ᱠᱟᱱ, ᱱᱚᱣᱟ ᱠᱚ ᱠᱷᱚᱱ ᱡᱚᱛᱚ ᱠᱷᱚᱡ ᱢᱚᱡᱽ, ᱡᱚᱛᱚ ᱠᱷᱚᱡ ᱱᱟᱯᱟᱭ, ᱡᱚᱛᱚ ᱠᱷᱚᱡ ᱪᱮᱛᱟᱱ ᱩᱛᱟᱹᱨ ᱨᱮᱭᱟᱜ, ᱢᱮᱛᱟᱜ ᱢᱮ ᱥᱚᱨᱵᱚᱥᱨᱮᱥᱴᱷ, ᱡᱚᱛᱚ ᱠᱷᱚᱡ ᱥᱨᱮᱥᱴᱷ ᱱᱚᱣᱟ ᱡᱤᱱᱤᱥ ᱠᱟᱱᱟ, ᱡᱟᱦᱟᱸ ᱫᱚ ᱱᱚᱣᱟ ᱦᱟᱺᱰᱤ ᱯᱟᱹᱣᱨᱟᱹ᱾ ᱟᱨ ᱛᱤᱦᱤᱧ ᱱᱚᱣᱟ ᱦᱟᱺᱰᱤ ᱯᱟᱹᱣᱨᱟᱹ ᱱᱩᱱᱟᱹᱜ ᱡᱚᱛᱚ ᱠᱷᱚᱡ ᱥᱨᱮᱥᱴᱷ ᱩᱛᱟᱹᱨᱚᱜ ᱠᱟᱱᱟ ᱟᱨ ᱥᱨᱮᱥᱴᱷ ᱡᱤᱱᱤᱥ ᱟᱵᱚ ᱵᱚᱱᱫ ᱵᱚᱱ ᱢᱮᱱᱮᱫ ᱠᱟᱱᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ, ᱟᱨ ᱤᱧ ᱡᱟᱣ ᱞᱮᱠᱟ ᱜᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱤᱦᱤᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱥᱟᱱᱟᱢ ᱢᱟᱱᱚᱛᱟᱱ ᱠᱚ, ᱛᱤᱦᱤᱧ ᱟᱪᱠᱟ ᱜᱮ ᱯᱷᱮᱥᱵᱩᱠ ᱤᱧ ᱠᱷᱩᱞᱟᱹ ᱜᱚᱫ ᱠᱮᱫᱟ᱾ ᱡᱚᱠᱷᱚᱱ ᱯᱷᱮᱥᱵᱩᱠ ᱤᱧ ᱠᱷᱩᱞᱟᱹ ᱠᱮᱫᱟ, ᱛᱚᱠᱷᱚᱱ ᱜᱮ ᱢᱤᱫᱴᱮᱱ ᱵᱷᱤᱰᱤᱭᱳᱧ ᱧᱟᱢ ᱜᱚᱫ ᱠᱮᱫᱟ ᱟᱨ ᱚᱱᱟ ᱵᱷᱤᱰᱤᱭᱳᱧ ᱧᱮᱞ ᱠᱮᱫᱟ, ᱡᱟᱦᱟᱸ ᱫᱚ ᱚᱱᱟ ᱵᱷᱤᱰᱤᱭᱳ ᱛᱟᱦᱮᱸ ᱠᱟᱱᱟ ᱡᱟᱦᱟᱸ ᱫᱚ 22 ᱯᱷᱮᱵᱽᱨᱩᱣᱟᱨᱤ, ᱚᱠᱟ ᱫᱚ ᱡᱟᱢᱛᱟᱲᱟ ᱵᱟᱜᱽᱫᱷᱟᱨᱟ ᱟᱛᱳ ᱨᱮ, ᱡᱟᱦᱟᱸ ᱫᱚ ᱥᱩᱨᱮᱥ ᱢᱩᱨᱢᱩ ᱴᱷᱮᱱ ᱡᱟᱦᱟᱸ ᱚᱱᱟ ᱫᱤᱥᱚᱢ ᱵᱟᱹᱭᱥᱤ ᱛᱟᱦᱮᱸ ᱠᱟᱱᱟ, ᱚᱱᱟ ᱵᱟᱨᱮᱛᱮ ᱚᱱᱟ ᱵᱷᱤᱰᱤᱭᱳ ᱨᱮ ᱛᱟᱦᱮᱸ ᱠᱟᱱᱟ᱾ ᱟᱫᱚ ᱚᱱᱟ ᱵᱷᱤᱰᱤᱭᱳ ᱨᱮᱜᱮ ᱪᱮᱫ ᱠᱚᱠᱚ ᱞᱟᱹᱭ ᱠᱮᱫᱟ, ᱚᱱᱟᱜᱮ ᱟᱯᱮᱧ ᱟᱸᱡᱚᱢ ᱦᱚᱪᱚ ᱞᱮᱯᱮ ᱜᱮ, ᱟᱨ ᱤᱱᱟᱹ ᱵᱟᱫ ᱟᱵᱚ ᱵᱚᱱ ᱜᱟᱞᱢᱟᱨᱟᱣᱟ᱾ ᱜᱟᱛᱮ ᱠᱚ, ᱡᱟᱢᱛᱟᱲᱟ ᱡᱮᱞᱟ ᱵᱟᱜᱽᱫᱷᱟᱨᱟ ᱥᱩᱨᱮᱥ ᱢᱩᱨᱢᱩ ᱛᱟᱠᱚ ᱟᱛᱳ ᱨᱮ, ᱡᱟᱦᱟᱸ ᱫᱚ 22 ᱯᱷᱮᱵᱽᱨᱩᱣᱟᱨᱤ ᱦᱤᱞᱳᱜ ᱫᱤᱥᱚᱢ ᱵᱟᱹᱭᱥᱤ ᱛᱟᱦᱮᱸ ᱠᱟᱱᱟ, ᱚᱱᱟ ᱫᱤᱥᱚᱢ ᱵᱟᱹᱭᱥᱤ ᱨᱮ ᱟᱵᱚ ᱥᱚᱢᱟᱡᱽ ᱵᱟᱨᱮᱛᱮ ᱪᱮᱫ ᱪᱮᱫ ᱵᱤᱱᱫᱩ ᱨᱮ ᱜᱟᱞᱢᱟᱨᱟᱣ ᱦᱩᱭᱱᱟ ᱟᱨ ᱚᱱᱟ ᱵᱟᱹᱭᱥᱤ ᱨᱮ ᱫᱤᱥᱚᱢ ᱨᱮᱱ ᱥᱚᱢᱟᱡᱽ ᱥᱩᱥᱟᱹᱨᱤᱭᱟᱹ ᱪᱮᱫ ᱠᱚ ᱢᱮᱱ ᱠᱮᱫᱟ, ᱱᱚᱣᱟ ᱥᱟᱱᱟᱢ ᱟᱯᱮ ᱛᱮᱦᱮᱧᱤᱧ ᱞᱟᱹᱭ ᱟᱯᱮᱭᱟ ᱱᱚᱣᱟ ᱵᱷᱤᱰᱤᱭᱳ ᱛᱟᱞᱟᱛᱮ᱾ ᱟᱵᱚ ᱥᱚᱢᱟᱡᱽ ᱨᱮᱭᱟᱜ ᱪᱮᱫ ᱪᱮᱫ ᱵᱤᱱᱫᱩ ᱨᱮ ᱜᱟᱞᱢᱟᱨᱟᱣ ᱦᱩᱭᱱᱟ ᱟᱨ ᱪᱮᱫ ᱠᱚ ᱢᱮᱱ ᱠᱮᱫᱟ, ᱫᱮᱞᱟᱝ ᱤᱧ ᱞᱟᱹᱭ ᱟᱯᱮ ᱠᱟᱱᱟ ᱟᱨ ᱜᱚᱨ ᱛᱮᱯᱮ ᱟᱸᱡᱚᱢ ᱛᱟᱵᱚᱱᱟ᱾ ᱯᱨᱚᱛᱷᱚᱢ ᱯᱨᱚᱥᱛᱟᱵ ᱠᱚ ᱫᱚᱦᱚ ᱠᱮᱫᱟ ᱠᱤ ᱱᱟᱭᱤᱴ ᱨᱮ ᱯᱨᱳᱜᱨᱟᱢ ᱵᱚᱱ ᱵᱚᱱᱫᱟ᱾ ᱢᱟᱱᱮ ᱱᱟᱭᱤᱴ ᱨᱮ ᱡᱟᱦᱟᱸ ᱛᱤᱱᱟᱹᱜ ᱜᱮ ᱯᱨᱳᱜᱨᱟᱢ ᱦᱩᱭᱩᱜ ᱠᱟᱱᱟ, ᱚᱨᱠᱮᱥᱴᱨᱟ ᱦᱩᱭᱩᱜ ᱠᱟᱱᱟ, ᱡᱟᱛᱨᱟ ᱦᱩᱭᱩᱜ ᱠᱟᱱᱟ, ᱪᱷᱟᱯᱨᱤ ᱯᱨᱳᱜᱨᱟᱢ ᱦᱩᱭᱩᱜ ᱠᱟᱱᱟ, ᱱᱚᱣᱟ ᱥᱟᱱᱟᱢ ᱱᱟᱭᱤᱴ ᱯᱨᱳᱜᱨᱟᱢ ᱯᱩᱨᱱᱚ ᱨᱩᱯ ᱛᱮᱵᱚᱱ ᱵᱚᱱᱫ ᱪᱟᱵᱟᱭᱟ᱾ ᱫᱚᱥᱟᱨ ᱱᱚᱢᱵᱚᱨ ᱯᱨᱚᱥᱛᱟᱵ ᱦᱩᱭᱩᱜ ᱠᱟᱱᱟ ᱠᱤ ᱟᱵᱚ ᱥᱚᱢᱟᱡᱽ ᱨᱮ ᱡᱟᱦᱟᱸ ᱫᱚ ᱦᱟᱺᱰᱤ ᱯᱟᱹᱣᱨᱟᱹ ᱠᱚ ᱟᱹᱠᱷᱨᱤᱧ ᱮᱫᱟ ᱥᱮ ᱠᱚ ᱵᱮᱱᱟᱣ ᱮᱫᱟ, ᱱᱚᱣᱟ ᱦᱚᱸ ᱥᱚᱵ ᱵᱚᱱ ᱵᱚᱱᱫ ᱪᱟᱵᱟᱭᱟ᱾ ᱛᱮᱥᱟᱨ ᱱᱚᱢᱵᱚᱨ ᱯᱨᱚᱥᱛᱟᱵ ᱦᱩᱭᱩᱜ ᱠᱟᱱᱟ ᱡᱟᱦᱟᱸ ᱫᱚ ᱠᱷᱩᱞᱮᱟᱢ ᱡᱩᱣᱟᱹ ᱠᱚ ᱠᱷᱮᱞᱳᱜ ᱠᱟᱱ ᱛᱟᱵᱚᱱᱟ, ᱫᱤᱱ ᱫᱟᱲᱮ ᱡᱟᱦᱟᱸ ᱨᱮᱜᱮ ᱡᱩᱣᱟᱹ ᱡᱮ ᱠᱚ ᱠᱷᱮᱞᱳᱜ ᱠᱟᱱᱟ, ᱱᱚᱣᱟ ᱡᱩᱣᱟᱹ ᱠᱷᱮᱞᱳᱜ ᱦᱚᱸ ᱵᱤᱞᱠᱩᱞ ᱵᱟᱨᱚᱱ ᱜᱮᱭᱟ᱾ ᱱᱚᱣᱟ ᱦᱚᱸ᱾ ᱪੌᱛᱷᱟ ᱱᱚᱢᱵᱚᱨ ᱯᱨᱚᱥᱛᱟᱵ ᱦᱩᱭᱩᱜ ᱠᱟᱱᱟ ᱥᱟᱢᱟᱡᱤᱠ ᱥᱩᱨᱚᱠᱪᱷᱟ ᱞᱟᱹᱜᱤᱫ ᱜᱨᱟᱢ ᱨᱟᱪᱷᱟ ᱫᱚᱞ ᱨᱮᱭᱟᱜ ᱠᱚ ᱛᱮᱭᱟᱨᱤᱭᱟ, ᱡᱟᱦᱟᱸ ᱫᱚ ᱱᱚᱣᱟ ᱦᱟᱨ ᱟᱛᱳ ᱨᱮ ᱛᱟᱦᱮᱱᱟ, ᱛᱟᱠᱤ ᱟᱵᱚ ᱥᱚᱢᱟᱡᱽ ᱪᱮᱫ ᱞᱮᱠᱟᱛᱮ ᱥᱩᱨᱚᱠᱪᱷᱤᱛ ᱛᱟᱦᱮᱱ ᱛᱟᱵᱚᱱᱟ, ᱚᱱᱟ ᱨᱮ ᱱᱚᱣᱟ ᱜᱨᱟᱢ ᱨᱟᱪᱷᱟ ᱫᱚᱞ ᱟᱹᱰᱤ ᱢᱟᱨᱟᱝ ᱠᱟᱹᱢᱤᱭᱮ ᱮᱢᱟ᱾ ᱯᱟᱸᱪᱣᱟ ᱯᱨᱚᱥᱛᱟᱵ ᱠᱟᱱᱟ ᱫᱤᱥᱚᱢ ᱵᱟᱹᱭᱥᱤ ᱵᱤᱥᱛᱟᱨ᱾ ᱫᱤᱥᱚᱢ ᱵᱟᱹᱭᱥᱤ ᱵᱤᱥᱛᱟᱨ ᱫᱚ ᱡᱮᱢᱚᱱ ᱡᱟᱢᱛᱟᱲᱟ, ᱵᱟᱜᱽᱫᱷᱟᱨᱟ, ᱥᱩᱨᱮᱥ ᱢᱩᱨᱢᱩ ᱛᱟᱠᱚ ᱟᱛᱳ ᱨᱮ ᱪᱮᱫ ᱞᱮᱠᱟ ᱫᱤᱥᱚᱢ ᱵᱟᱹᱭᱥᱤ ᱦᱩᱭᱮᱱᱟ, ᱚᱱᱠᱟ ᱜᱮ ᱵᱤᱥᱛᱟᱨ ᱨᱩᱯ ᱛᱮ ᱟᱨᱦᱚᱸ ᱚᱱᱠᱟ ᱫᱤᱥᱚᱢ ᱨᱮ ᱫᱩᱯᱲᱩᱵ ᱦᱩᱭᱩᱜ ᱫᱚᱨᱠᱟᱨ᱾ ᱟᱨ ᱟᱵᱚᱣᱟᱜ ᱥᱚᱢᱟᱡᱽ ᱪᱮᱫ ᱞᱮᱠᱟ ᱵᱚᱱ ᱱᱟᱯᱟᱭᱟ, ᱥᱟᱹᱦᱤ ᱰᱟᱦᱟᱨ ᱛᱮᱵᱚᱱ ᱤᱫᱤᱭᱟ, ᱱᱚᱣᱟ ᱠᱚ ᱵᱟᱵᱚᱫ ᱛᱮ ᱜᱟᱞᱢᱟᱨᱟᱣ ᱫᱚᱨᱠᱟᱨ᱾ ᱛᱚ ᱱᱚᱣᱟ ᱫᱚ ᱢᱟᱹᱦᱱᱟᱹ ᱨᱮ ᱥᱮ ᱥᱟᱞ ᱨᱮ ᱢᱤᱫ ᱫᱚᱢ ᱫᱤᱥᱚᱢ ᱵᱟᱹᱭᱥᱤ ᱫᱩᱲᱩᱵ ᱞᱮᱱ ᱠᱷᱟᱡ ᱜᱮ ᱥᱟᱱᱟᱢ ᱮᱴᱠᱮᱴᱚᱬᱮ ᱪᱟᱵᱟᱜᱼᱟ᱾ ᱪᱷᱟᱴᱴᱷᱟ ᱯᱨᱚᱥᱛᱟᱵ ᱱᱚᱣᱟ ᱠᱟᱱ ᱛᱟᱵᱚᱱᱟ, ᱨᱟᱹᱱᱩ ᱵᱚᱱᱫ᱾ ᱨᱟᱹᱱᱩ ᱭᱟᱱᱤ ᱡᱟᱦᱟᱸ ᱫᱚ ᱟᱵᱚ ᱦᱟᱺᱰᱤ ᱵᱚᱱ ᱵᱮᱱᱟᱣ ᱛᱟᱦᱮᱱᱟ, ᱚᱱᱟ ᱨᱟᱹᱱᱩ ᱦᱚᱸᱵᱚᱱ ᱵᱚᱱᱫᱟ᱾ ᱠᱤᱭᱩᱸᱠᱤ ᱨᱟᱹᱱᱩ ᱟᱹᱠᱷᱨᱤᱧᱚᱜ ᱠᱟᱱ ᱛᱮᱜᱮ ᱛᱮᱦᱮᱧ ᱟᱵᱚ ᱥᱚᱢᱟᱡᱽ ᱨᱮᱱ ᱟᱹᱰᱤ ᱜᱟᱱ ᱦᱚᱲ ᱦᱟᱺᱰᱤ ᱯᱟᱹᱣᱨᱟᱹ ᱠᱚ ᱵᱮᱱᱟᱣᱮᱫ ᱛᱟᱵᱚᱱᱟ᱾ ᱥᱟᱛᱣᱟ ᱱᱚᱢᱵᱚᱨ ᱯᱨᱚᱥᱛᱟᱵ ᱫᱚ ᱱᱚᱣᱟ ᱠᱟᱱ ᱛᱟᱵᱚᱱᱟ, ᱡᱟᱦᱟᱸ ᱫᱚ ᱦᱟᱺᱰᱤ ᱵᱷᱟᱹᱴᱤ ᱵᱚᱱᱫ ᱨᱮᱭᱟᱜ ᱠᱟᱱᱟ᱾ ᱱᱤᱛ ᱵᱚᱱ ᱧᱮᱞ ᱫᱟᱲᱮᱭᱟᱜᱼᱟ ᱠᱤ ᱟᱵᱚ ᱥᱚᱢᱟᱡᱽ ᱨᱮᱱ ᱦᱚᱲ ᱟᱹᱰᱤ ᱟᱸᱴ ᱦᱟᱺᱰᱤ ᱵᱷᱟᱹᱴᱤ ᱠᱚ ᱠᱷᱩᱞᱟᱹᱣ ᱠᱟᱫᱟ᱾ ᱦᱟᱨ ᱢᱳᱲ ᱨᱮ, ᱦᱟᱨ ᱨᱟᱥᱛᱟ ᱫᱷᱟᱨᱮ ᱨᱮᱢ ᱧᱟᱢᱟ ᱢᱤᱫᱴᱟᱝ ᱦᱟᱺᱰᱤ ᱵᱷᱟᱹᱴᱤ ᱫᱚ ᱛᱟᱦᱮᱱ ᱜᱮᱭᱟ᱾ ᱦᱟᱺᱰᱤ ᱵᱷᱟᱹᱴᱤ ᱨᱮ ᱟᱹᱰᱤ ᱜᱟᱱ ᱟᱵᱚᱨᱮᱱ ᱦᱚᱲ ᱧᱩ ᱠᱟᱛᱮ ᱠᱚ ᱜᱩᱲᱫᱟᱹᱝ ᱠᱚᱜ ᱠᱟᱱᱟ᱾ ᱱᱚᱣᱟ ᱛᱮᱦᱚᱸ ᱠᱟᱹᱦᱤ ᱱᱟ ᱠᱟᱹᱦᱤ ᱟᱵᱚ ᱥᱚᱢᱟᱡᱽ ᱨᱮᱱ ᱯᱚᱨᱤᱵᱟᱨ ᱴᱷᱮᱡ, ᱦᱚᱲ ᱴᱷᱮᱡ ᱵᱚᱦᱩᱛ ᱢᱟᱨᱟᱝ ᱟᱥᱟᱨ ᱯᱟᱲᱟᱜ ᱠᱟᱱᱟ, ᱡᱮ ᱠᱷᱟᱹᱛᱤᱨ ᱛᱮ ᱱᱤᱛ ᱦᱟᱺᱰᱤ ᱵᱷᱟᱹᱴᱤ ᱵᱚᱱᱫ ᱨᱮᱭᱟᱜ ᱦᱚᱸ ᱯᱨᱚᱥᱛᱟᱵ ᱠᱚ ᱞᱟᱹᱜᱩ ᱟᱠᱟᱫᱟ᱾ ᱟᱴᱷᱣᱟ ᱱᱚᱢᱵᱚᱨ ᱨᱮᱭᱟᱜ ᱯᱨᱚᱥᱛᱟᱵ ᱫᱚ ᱠᱟᱱᱟ ᱠᱤ ᱦᱟᱺᱰᱤ ᱯᱟᱹᱣᱨᱟᱹ ᱯᱩᱨᱱᱚ ᱨᱩᱯ ᱛᱮᱠᱚ ᱵᱚᱱᱫ ᱠᱮᱫᱟ᱾ ᱱᱚᱣᱟ ᱫᱤᱥᱚᱢ ᱵᱟᱹᱭᱥᱤ ᱨᱮ ᱱᱚᱣᱟ ᱜᱟᱞᱢᱟᱨᱟᱣ ᱦᱩᱭᱱᱟ, ᱯᱨᱚᱥᱛᱟᱵ ᱫᱚᱦᱚ ᱦᱩᱭᱱᱟ ᱠᱤ ᱦᱟᱺᱰᱤ ᱯᱟᱹᱣᱨᱟᱹ ᱫᱚ ᱵᱤᱞᱠᱩᱞ ᱮᱠᱫᱚᱢ ᱵᱚᱱ ᱵᱚᱱᱫᱟ, ᱟᱨ ᱠᱚ ᱵᱚᱱᱫ ᱠᱮᱫᱟ᱾ ᱭᱟᱱᱤ ᱱᱤᱛ ᱫᱚ ᱟᱵᱚ ᱦᱟᱺᱰᱤ ᱯᱟᱹᱣᱨᱟᱹ ᱵᱟᱵᱚᱱ ᱟᱹᱠᱷᱨᱤᱧ ᱫᱟᱲᱮᱭᱟᱜᱼᱟ᱾ ᱱᱚᱣᱟ ᱱᱚᱢᱵᱚᱨ ᱨᱮᱭᱟᱜ ᱯᱨᱚᱥᱛᱟᱵ ᱫᱚ ᱱᱚᱣᱟ ᱠᱟᱱᱟ, ᱠᱤ ᱡᱟᱦᱟᱸ ᱫᱚ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ, ᱥᱩᱠᱨᱤ, ᱯᱳᱞᱴᱨᱤ, ᱦᱟᱹᱲᱭᱟ, ᱫᱟᱨᱩ, ᱱᱟᱥᱟᱯᱟᱱ, ᱱᱚᱣᱟ ᱫᱚ ᱵᱤᱞᱠᱩᱞ ᱠᱚ ᱵᱚᱱᱫ ᱩᱛᱟᱹᱨ ᱠᱮᱫᱟ᱾ ᱟᱨ ᱡᱟᱦᱟᱸᱴᱟᱜ ᱵᱟᱲᱟ ᱜᱮᱢ ᱠᱟᱱᱟ, ᱭᱟᱱᱤ ᱡᱟᱦᱟᱸ ᱫᱚ ᱯᱚᱭᱥᱟ, ᱡᱮᱭᱥᱮ ᱵᱚᱱ ᱩᱫᱟᱦᱚᱨᱚᱱ ᱛᱚᱨ ᱯᱚᱨ ᱢᱤᱫ ᱵᱟᱨ ᱡᱟᱭᱜᱟ ᱵᱚᱱ ᱧᱮᱞ ᱟᱠᱟᱫᱟ, 1 ᱞᱟᱠᱷ, 1.5 ᱞᱟᱠᱷ, 2 ᱞᱟᱠᱷ ᱨᱮᱭᱟᱜ ᱯᱨᱟᱭᱤᱡᱽ ᱛᱟᱦᱮᱱ ᱛᱟᱦᱮᱱᱟ, ᱛᱚ ᱚᱱᱠᱟᱱᱟᱜ ᱯᱷᱩᱴᱵᱚᱞ ᱴᱩᱨᱱᱟᱢᱮᱱᱴ ᱫᱚᱵᱚᱱ ᱫᱚᱦᱚ ᱫᱟᱲᱮᱭᱟᱜ ᱜᱮᱭᱟ᱾ ᱟᱨ ᱡᱟᱦᱟᱸᱴᱟᱜ ᱱᱚᱣᱟ ᱦᱟᱺᱰᱤ ᱯᱟᱹᱣᱨᱟᱹ, ᱥᱩᱠᱨᱤ ᱡᱤᱞ, ᱥᱤᱢ ᱡᱤᱞ ᱥᱮ ᱯᱨᱟᱭᱤᱡᱽ ᱠᱚ ᱫᱚᱦᱚᱭᱮᱫᱟ, ᱚᱱᱠᱟᱱᱟᱜ ᱴᱩᱨᱱᱟᱢᱮᱱᱴ ᱫᱚ ᱵᱟᱵᱚᱱ ᱫᱚᱦᱚ ᱫᱟᱲᱮᱭᱟᱜᱼᱟ᱾ ᱱᱤᱛ ᱱᱚᱣᱟ ᱡᱟᱦᱟᱸᱧ ᱞᱟᱹᱭᱟᱫ ᱵᱚᱱ, ᱱᱚᱣᱟ ᱵᱟᱹᱭᱥᱤ ᱨᱮ ᱱᱚᱣᱟ ᱠᱚ ᱵᱤᱱᱫᱩ ᱨᱮ ᱯᱨᱟᱥᱛᱟᱵ ᱠᱚ ᱫᱚᱦᱚ ᱠᱮᱫᱟ, ᱡᱟᱦᱟᱸ ᱫᱚ ᱟᱵᱚ ᱥᱚᱢᱟᱡᱽ ᱨᱮ ᱵᱤᱞᱠᱩᱞ ᱱᱚᱣᱟ ᱫᱚᱠᱚ ᱵᱚᱱᱫ ᱩᱛᱟᱹᱨᱟ, ᱥᱮᱵᱚᱱ ᱡᱟᱹᱱᱤᱡ ᱜᱮ ᱟᱵᱚᱣᱟᱜ ᱥᱚᱢᱟᱡᱽ ᱨᱮ ᱥᱩᱫᱷᱨᱟᱹᱣ ᱦᱤᱡᱩᱜ ᱛᱟᱵᱚᱱᱟ᱾ ᱛᱚᱵᱮ ᱠᱷᱟᱱ ᱢᱟᱱᱚᱛᱟᱱ ᱠᱚ, ᱟᱯᱮ ᱯᱮ ᱟᱸᱡᱚᱢ ᱠᱮᱜᱼᱟ, ᱡᱟᱦᱟᱸ ᱫᱚ ᱚᱱᱟ ᱫᱤᱥᱚᱢ ᱵᱟᱹᱭᱥᱤ ᱨᱮ ᱡᱟᱦᱟᱸ ᱯᱨᱟᱥᱛᱟᱵ ᱠᱚ ᱫᱚᱦᱚ ᱠᱮᱫᱟ, ᱚᱱᱟ ᱱᱚᱣᱟ ᱠᱚ ᱵᱤᱱᱫᱩ ᱨᱮ ᱩᱱᱠᱩ ᱠᱚ ᱪᱟᱨᱪᱟ ᱠᱚ ᱫᱚᱦᱚ ᱠᱮᱫᱟ᱾ ᱟᱫᱚ ᱱᱚᱣᱟ ᱠᱚ ᱵᱤᱱᱫᱩ ᱡᱟᱦᱟᱸ ᱠᱚ ᱪᱟᱨᱪᱟ ᱠᱮᱫᱟ, ᱱᱚᱣᱟ ᱟᱹᱰᱤ ᱵᱮᱥ ᱠᱟᱛᱷᱟ ᱠᱟᱱᱟ, ᱟᱹᱰᱤ ᱱᱟᱯᱟᱭ ᱠᱟᱛᱷᱟ ᱠᱟᱱᱟ, ᱟᱹᱰᱤ ᱢᱚᱡᱽ ᱜᱮ ᱵᱩᱡᱷᱟᱹᱣ ᱮᱱᱟ, ᱟᱸᱡᱚᱢ ᱡᱚᱝ ᱨᱮ ᱟᱹᱰᱤ ᱱᱟᱯᱟᱭ ᱵᱩᱡᱷᱟᱹᱣ ᱮᱱᱟ᱾ ᱢᱮᱱᱠᱷᱟᱱ ᱱᱤᱛᱚᱜ ᱡᱟᱦᱟᱸ ᱫᱚ ᱱᱚᱰᱮᱱᱟᱜ ᱢᱩᱠᱷᱭᱚ ᱵᱤᱱᱫᱩ, ᱡᱟᱦᱟᱸ ᱱᱟᱭᱤᱴ ᱯᱨᱳᱜᱨᱟᱢ ᱟᱨ ᱡᱟᱦᱟᱸ ᱚᱱᱟ ᱦᱟᱺᱰᱤ ᱯᱟᱹᱣᱨᱟᱹ ᱤᱫᱤ ᱠᱟᱛᱮ, ᱱᱚᱣᱟ ᱵᱤᱱᱫᱩ ᱫᱚ ᱟᱹᱰᱤ ᱟᱸᱴ ᱪᱟᱨᱪᱟ ᱨᱮᱭᱟᱜ ᱵᱤᱥᱚᱭ ᱯᱟᱲᱟᱣ ᱟᱠᱟᱱᱟ᱾ ᱟᱨ ᱱᱚᱣᱟ ᱠᱚ ᱵᱟᱠᱷᱨᱟ ᱛᱮ ᱟᱹᱰᱤ ᱩᱛᱟᱹᱨ ᱦᱚᱲ ᱤᱧ ᱦᱚᱧ ᱠᱩᱞᱤ ᱟᱠᱟᱫ ᱠᱚᱣᱟ, ᱟᱹᱰᱤ ᱩᱛᱟᱹᱨ ᱦᱚᱲᱤᱧ ᱠᱩᱞᱤ ᱟᱠᱟᱫ ᱠᱚᱣᱟ, ᱟᱨ ᱱᱚᱣᱟ ᱠᱚ ᱢᱮᱱ ᱟᱠᱟᱫᱟ, ᱡᱟᱦᱟᱸ ᱫᱚ ᱱᱚᱣᱟ ᱦᱟᱺᱰᱤ ᱯᱟᱹᱣᱨᱟᱹ ᱨᱮᱭᱟᱜ ᱮᱢ ᱠᱟᱛᱷᱟᱭᱟ ᱥᱮ ᱱᱟᱭᱤᱴ ᱯᱨᱳᱜᱨᱟᱢ ᱨᱮᱭᱟᱜ ᱮᱢ ᱠᱟᱛᱷᱟᱭᱟ, ᱱᱚᱣᱟ ᱫᱚᱠᱚ ᱢᱮᱱᱟ ᱵᱟᱝ ᱵᱮᱥᱟ᱾ ᱦᱟᱺᱰᱤ ᱯᱟᱹᱣᱨᱟᱹ ᱦᱚᱸᱠᱚ ᱢᱮᱱᱟ ᱵᱟᱝ ᱵᱮᱥᱟ᱾ ᱱᱚᱣᱟ ᱠᱚ ᱡᱤᱱᱤᱥ ᱡᱟᱦᱟᱸᱭ ᱜᱮ ᱡᱩᱫᱤᱢ ᱠᱩᱞᱤᱭᱮᱭᱟ, ᱡᱟᱦᱟᱸ ᱛᱤᱨᱮᱜᱮᱢ ᱠᱩᱞᱤᱭᱮᱭᱟ, ᱢᱮᱱᱠᱷᱟᱱ ᱡᱟᱵᱟᱵ ᱫᱚ ᱮᱠᱮᱱ ᱱᱤᱭᱟᱹᱢ ᱧᱟᱢᱟ, ᱱᱚᱣᱟ ᱡᱤᱱᱤᱥ ᱫᱚ ᱵᱟᱝ ᱵᱮᱥᱟ᱾ ᱦᱟᱺᱰᱤ ᱯᱟᱹᱣᱨᱟᱹ ᱟᱵᱚ ᱥᱚᱢᱟᱡᱽ ᱞᱟᱹᱜᱤᱫ ᱵᱟᱝ ᱵᱮᱥᱟ, ᱟᱨ ᱚᱱᱟ ᱤᱭᱟᱹᱛᱮ ᱱᱚᱣᱟ ᱠᱤᱨᱤᱧ ᱟᱹᱠᱷᱨᱤᱧ ᱱᱚᱣᱟ ᱫᱚ ᱵᱚᱱᱫᱚ ᱞᱮᱠ ᱠᱟᱱᱟ᱾ ᱢᱮᱱᱠᱷᱟᱱ ᱤᱧᱤᱧ ᱠᱟᱛᱷᱟᱭ ᱛᱟᱵᱚᱱᱟ, ᱤᱧᱤᱧ ᱞᱟᱹᱭ ᱛᱟᱵᱚᱱᱟ, ᱡᱟᱦᱟᱸ ᱱᱚᱣᱟ ᱠᱚ ᱡᱤᱱᱤᱥ, ᱱᱚᱣᱟ ᱦᱟᱺᱰᱤ ᱯᱟᱹᱣᱨᱟᱹ ᱨᱮᱭᱟᱜ ᱠᱟᱛᱷᱟ, ᱡᱟᱦᱟᱸ ᱱᱚᱣᱟ ᱱᱟᱥᱟ ᱨᱮᱭᱟᱜ ᱠᱟᱛᱷᱟ, ᱱᱚᱣᱟ ᱱᱟᱥᱟ, ᱱᱚᱣᱟ ᱡᱟᱦᱟᱸ ᱩᱭᱦᱟᱹᱨ ᱞᱮᱠᱷᱟᱡ ᱮᱢ, ᱡᱟᱦᱟᱸ ᱱᱚᱣᱟᱢ ᱛᱚᱞᱟᱥ ᱞᱮᱠᱷᱟᱡ, ᱡᱟᱦᱟᱸ ᱱᱚᱣᱟ ᱛᱚᱞᱟᱥ ᱠᱟᱛᱮ ᱱᱤᱭᱟᱹ ᱵᱟᱰᱟᱭᱚᱜ ᱠᱟᱱᱟ ᱡᱮ ᱱᱚᱣᱟ ᱚᱠᱟ ᱫᱚ ᱦᱟᱺᱰᱤ ᱯᱟᱹᱣᱨᱟᱹ, ᱱᱚᱣᱟ ᱱᱟᱥᱟ, ᱱᱚᱣᱟ ᱫᱚ ᱥᱚᱨᱵᱚᱥᱨᱮᱥᱴᱷ ᱡᱤᱱᱤᱥ ᱠᱟᱱᱟ᱾ ᱥᱚᱨᱵᱚᱥᱨᱮᱥᱴᱷ ᱢᱚᱛᱞᱚᱵ ᱡᱚᱛᱚ ᱠᱷᱚᱡ ᱢᱚᱡᱽ ᱡᱟᱦᱟᱸ ᱛᱤᱱᱟᱹᱜ ᱡᱤᱱᱤᱥ ᱢᱮᱱᱟᱜᱼᱟ, ᱡᱟᱦᱟᱸ ᱛᱤᱱᱟᱹᱜ ᱜᱮ ᱟᱵᱚ ᱵᱚᱱ ᱵᱮᱵᱷᱟᱨᱮᱫ ᱠᱟᱱ, ᱡᱟᱦᱟᱸ ᱟᱵᱚ ᱵᱚᱱ ᱤᱭᱩᱡᱮᱫ ᱠᱟᱱ, ᱱᱚᱣᱟ ᱠᱚ ᱠᱷᱚᱱ ᱡᱚᱛᱚ ᱠᱷᱚᱡ ᱢᱚᱡᱽ, ᱡᱚᱛᱚ ᱠᱷᱚᱡ ᱱᱟᱯᱟᱭ, ᱡᱚᱛᱚ ᱠᱷᱚᱡ ᱪᱮᱛᱟᱱ ᱩᱛᱟᱹᱨ ᱨᱮᱭᱟᱜ, ᱢᱮᱛᱟᱜ ᱢᱮ ᱥᱚᱨᱵᱚᱥᱨᱮᱥᱴᱷ, ᱡᱚᱛᱚ ᱠᱷᱚᱡ ᱥᱨᱮᱥᱴᱷ ᱱᱚᱣᱟ ᱡᱤᱱᱤᱥ ᱠᱟᱱᱟ, ᱡᱟᱦᱟᱸ ᱫᱚ ᱱᱚᱣᱟ ᱦᱟᱺᱰᱤ ᱯᱟᱹᱣᱨᱟᱹ᱾ ᱟᱨ ᱛᱤᱦᱤᱧ ᱱᱚᱣᱟ ᱦᱟᱺᱰᱤ ᱯᱟᱹᱣᱨᱟᱹ ᱱᱩᱱᱟᱹᱜ ᱡᱚᱛᱚ ᱠᱷᱚᱡ ᱥᱨᱮᱥᱴᱷ ᱩᱛᱟᱹᱨᱚᱜ ᱠᱟᱱᱟ ᱟᱨ ᱥᱨᱮᱥᱴᱷ ᱡᱤᱱᱤᱥ ᱟᱵᱚ ᱵᱚᱱᱫ ᱵᱚᱱ ᱢᱮᱱᱮᱫ ᱠᱟᱱᱟ᱾ ᱡᱟᱦᱟᱸᱭ ᱜᱮ ᱡᱚᱛᱚ ᱦᱚᱲ ᱱᱤᱭᱟᱹ ᱜᱮᱵᱚᱱ ᱢᱮᱱᱫᱟ, ᱱᱚᱣᱟ ᱵᱚᱱ ᱵᱚᱱᱫᱟ᱾ ᱢᱮᱱᱠᱷᱟᱱ ᱡᱩᱫᱤ ᱱᱚᱣᱟ ᱡᱚᱛᱚ ᱠᱷᱚᱡ ᱥᱚᱨᱵᱚᱥᱨᱮᱥᱴᱷ ᱠᱟᱱ ᱠᱷᱟᱡ, ᱟᱹᱠᱷᱤᱨ ᱵᱚᱱᱫ ᱟᱵᱚᱱ ᱪᱮᱫᱟᱜ? ᱟᱨ ᱵᱚᱱᱫ ᱪᱮᱫᱟᱜ ᱞᱟᱹᱠᱛᱤᱜ ᱠᱟᱱᱟ ᱱᱚᱣᱟ ᱥᱚᱨᱵᱚᱥᱨᱮᱥᱴᱷ ᱡᱤᱱᱤᱥ? ᱟᱨ ᱤᱧ ᱡᱟᱦᱟᱸ ᱱᱚᱣᱟ ᱥᱚᱨᱵᱚᱥᱨᱮᱥᱴᱷ ᱡᱤᱱᱤᱥ ᱤᱧ ᱞᱮᱠᱷᱟᱭᱮᱫ ᱠᱟᱱ ᱫᱚ, ᱱᱚᱣᱟ ᱫᱚ ᱱᱚᱣᱟ ᱠᱷᱟᱹᱛᱤᱨ ᱛᱮᱧ ᱞᱮᱠᱷᱟᱭᱮᱫ ᱠᱟᱱᱟ, ᱡᱟᱦᱟᱸᱭ ᱜᱮ, ᱡᱟᱦᱟᱸᱭ ᱦᱚᱲ ᱜᱮ ᱱᱚᱣᱟ ᱠᱚ ᱢᱮᱱᱟ ᱡᱮ ᱱᱚᱣᱟ ᱫᱚ ᱢᱚᱡᱽ ᱡᱤᱱᱤᱥ ᱵᱟᱝ ᱠᱟᱱᱟ, ᱢᱮᱱᱠᱷᱟᱱ ᱱᱚᱣᱟ ᱫᱚ ᱮᱠᱮᱱ ᱢᱚᱪᱟ ᱥᱩᱢᱩᱝ ᱨᱮᱜᱮ ᱠᱚ ᱢᱮᱱᱫᱟ᱾ ᱟᱠᱚᱣᱟᱜ ᱚᱱᱛᱚᱨ ᱟᱛᱢᱟ ᱛᱮ, ᱟᱠᱚᱣᱟᱜ ᱵᱷᱤᱛᱨᱤ ᱫᱤᱞ ᱠᱷᱚᱱ ᱱᱚᱣᱟ ᱛᱤᱥ ᱦᱚᱸ ᱵᱟᱠᱚ ᱢᱮᱱᱫᱟ, ᱛᱤᱥ ᱦᱚᱸ ᱵᱟᱠᱚ ᱢᱮᱱᱫᱟ ᱱᱚᱣᱟ ᱵᱟᱹᱲᱤᱡ ᱡᱤᱱᱤᱥ ᱠᱟᱱᱟ᱾ ᱟᱠᱚᱣᱟᱜ ᱚᱱᱛᱚᱨ ᱟᱛᱢᱟ, ᱡᱚᱛᱚ ᱦᱚᱲᱟᱜ ᱱᱚᱣᱟ ᱵᱷᱤᱛᱨᱤ ᱚᱱᱛᱚᱨ ᱱᱤᱭᱟᱹ ᱜᱤᱧ ᱢᱮᱱ ᱮᱫᱟ, ᱱᱚᱣᱟ ᱦᱟᱺᱰᱤ ᱯᱟᱹᱣᱨᱟᱹ ᱥᱚᱨᱵᱚᱥᱨᱮᱥᱴᱷ ᱡᱤᱱᱤᱥ ᱠᱟᱱᱟ᱾ ᱡᱩᱫᱤ ᱱᱚᱣᱟ ᱥᱚᱨᱵᱚᱥᱨᱮᱥᱴᱷ ᱡᱤᱱᱤᱥ ᱵᱟᱝ ᱠᱟᱱ ᱠᱷᱟᱱ, ᱱᱚᱣᱟ ᱡᱚᱛᱚ ᱦᱚᱲᱟᱜ ᱦᱤᱨᱫᱟᱹᱭ ᱨᱮ, ᱡᱚᱛᱚ ᱦᱚᱲᱟᱜ ᱚᱱᱛᱚᱨ ᱨᱮ ᱱᱚᱣᱟ ᱥᱚᱨᱵᱚᱥᱨᱮᱥᱴᱷ ᱡᱤᱱᱤᱥ ᱵᱟᱭ ᱞᱮᱠᱷᱟᱭᱮᱫ ᱠᱟᱱ ᱠᱷᱟᱱ, ᱡᱟᱦᱟᱸ ᱛᱤᱨᱮ ᱯᱮᱲᱟ ᱠᱚ ᱦᱤᱡᱩᱜᱼᱟ, ᱡᱟᱦᱟᱸ ᱛᱤᱨᱮ ᱯᱮᱲᱟ ᱠᱚ ᱦᱤᱡᱩᱜᱼᱟ, ᱡᱚᱛᱚ ᱠᱷᱚᱡ ᱢᱟᱱ ᱢᱟᱱᱚᱛ ᱡᱤᱱᱤᱥ, ᱩᱱᱤ ᱢᱟᱱ ᱥᱚᱢᱢᱟᱱᱤᱡ ᱞᱟᱹᱜᱤᱫ, ᱩᱱᱤ ᱡᱚᱛᱚ ᱠᱷᱚᱡ ᱢᱚᱡᱽ ᱡᱤᱱᱤᱥ, ᱡᱚᱛᱚ ᱠᱷᱚᱡ ᱱᱟᱯᱟᱭ ᱡᱤᱱᱤᱥ, ᱡᱚᱛᱚ ᱠᱷᱚᱡ ᱥᱨᱮᱥᱴ ᱡᱤᱱᱤᱥ ᱚᱠᱟᱴᱟᱜ ᱮ ᱮᱢᱟᱣᱟᱭᱟ? ᱩᱱᱤ ᱦᱟᱺᱰᱤ ᱯᱟᱹᱣᱨᱟᱹᱭ ᱮᱢᱟᱣᱟᱭᱟ᱾ ᱩᱱᱤ ᱦᱟᱺᱰᱤ ᱯᱟᱹᱣᱨᱟᱹ ᱵᱤᱱᱟᱹᱛᱮ ᱩᱱᱤᱭᱟᱜ ᱢᱟᱱ ᱥᱚᱢᱢᱟᱱ ᱵᱟᱝ ᱦᱩᱭᱩᱜᱼᱟ᱾ ᱡᱟᱦᱟᱸᱴᱟᱜ ᱮᱴᱟᱜᱟᱜ ᱡᱚᱢᱟᱜ ᱡᱤᱱᱤᱥᱮ ᱮᱢᱟᱣᱟᱭᱟ, ᱢᱮᱱᱠᱷᱟᱱ ᱚᱱᱟᱛᱮ ᱚᱱᱟ ᱢᱟᱱ ᱥᱚᱢᱢᱟᱱ ᱵᱟᱝ ᱦᱩᱭᱩᱜᱼᱟ᱾ ᱟᱫᱚ ᱚᱱᱟ ᱤᱭᱟᱹᱛᱮ ᱤᱧ ᱫᱟᱣᱟ ᱠᱮ ᱥᱟᱛ ᱤᱧ ᱢᱮᱱ ᱫᱟᱲᱮᱭᱟᱜ ᱠᱟᱱᱟ, ᱱᱚᱣᱟ ᱡᱚᱛᱚ ᱦᱚᱲᱟᱜ ᱢᱚᱱᱮ ᱨᱮ, ᱡᱚᱛᱚ ᱦᱚᱲᱟᱜ ᱡᱤᱣᱤ ᱨᱮ ᱱᱚᱣᱟ ᱢᱮᱱᱟᱜᱼᱟ, ᱵᱚᱞᱮ ᱱᱚᱣᱟ ᱦᱟᱺᱰᱤ ᱯᱟᱹᱣᱨᱟᱹ ᱡᱚᱛᱚ ᱠᱷᱚᱱ ᱥᱚᱨᱵᱚᱥᱨᱮᱥᱴ ᱡᱤᱱᱤᱥ ᱠᱟᱱᱟ᱾ ᱡᱟᱦᱟᱸᱭ ᱚᱱᱠᱟᱱᱤᱡ ᱚᱠᱚᱭ ᱫᱚ ᱛᱤᱥ ᱦᱚᱸ ᱵᱟᱭ ᱦᱮᱡ ᱵᱟᱲᱟ, ᱯᱟᱹᱦᱤᱞ ᱫᱚᱢᱮ ᱦᱮᱡ ᱟᱠᱟᱱᱟ, ᱩᱱᱤ ᱡᱚᱛᱚ ᱠᱷᱚᱱ ᱞᱟᱦᱟᱨᱮ ᱪᱮᱫ ᱛᱮᱭ ᱢᱟᱱ ᱥᱚᱢᱢᱟᱱᱮᱭᱟ? ᱱᱚᱣᱟ ᱦᱟᱺᱰᱤ ᱯᱟᱹᱣᱨᱟᱹ ᱛᱮ᱾ ᱚᱱᱟ ᱤᱭᱟᱹᱛᱮ ᱵᱟᱰᱟᱭᱚᱜ ᱠᱟᱱᱟ ᱱᱚᱣᱟ ᱥᱚᱨᱵᱚᱥᱨᱮᱥᱴ ᱡᱤᱱᱤᱥ ᱠᱟᱱᱟ᱾ ᱟᱨ ᱱᱚᱣᱟ ᱦᱟᱺᱰᱤ ᱯᱟᱹᱣᱨᱟᱹ ᱡᱟᱦᱟᱸᱭ ᱜᱮ ᱦᱟᱺᱰᱤ ᱯᱟᱹᱣᱨᱟᱹ ᱡᱟᱦᱟᱸᱭᱮ ᱧᱩᱭᱮᱫ ᱠᱟᱱ, ᱩᱱᱤ ᱦᱚᱸᱢ ᱠᱩᱞᱤ ᱞᱮᱠᱷᱟᱱ ᱩᱱᱤ ᱦᱚᱸᱭ ᱢᱮᱱᱟ ᱵᱟᱝ ᱴᱷᱤᱠᱟ, ᱢᱮᱱᱠᱷᱟᱱ ᱩᱱᱤ ᱟᱡ ᱮ ᱧᱩᱭᱟ᱾ ᱡᱟᱦᱟᱱᱟᱜ ᱩᱱᱤᱭᱟᱜ ᱢᱚᱡᱽ ᱢᱚᱡᱽ ᱱᱟᱥᱛᱟᱢ ᱮᱢᱟᱣᱟᱭᱟ, ᱢᱮᱱᱠᱷᱟᱱ ᱱᱟᱥᱛᱟ ᱡᱩᱫᱤ ᱟᱡ ᱞᱟᱦᱟᱨᱮᱭ ᱡᱚᱢ ᱟᱠᱟᱫ ᱠᱷᱟᱡ, ᱚᱱᱟᱭ ᱢᱮᱱᱟ, "ᱡᱚᱢ ᱟᱠᱟᱫ ᱟᱹᱧ, ᱵᱟᱹᱧ ᱡᱚᱢᱟ᱾" ᱫᱟᱠᱟ ᱡᱩᱫᱤ ᱩᱱᱤ ᱡᱚᱢ ᱟᱠᱟᱫ ᱠᱷᱟᱡ ᱟᱨ ᱤᱱᱟᱹ ᱵᱟᱫ ᱫᱟᱠᱟᱢ ᱮᱢᱟᱭ ᱠᱷᱟᱱ, ᱩᱱᱤ ᱢᱮᱱᱟ, "ᱫᱟᱠᱟ ᱡᱚᱢ ᱟᱠᱟᱫ ᱟᱹᱧ, ᱚᱱᱟ ᱤᱭᱟᱹᱛᱮ ᱵᱟᱹᱧ ᱡᱚᱢᱟ᱾" ᱫᱟᱜ ᱡᱩᱫᱤᱢ ᱮᱢᱟᱣᱟᱭ ᱠᱷᱟᱱ, ᱫᱟᱜ ᱦᱚᱸ ᱡᱩᱫᱤ ᱞᱟᱦᱟᱨᱮ ᱧᱩ ᱟᱠᱟᱫ ᱠᱷᱟᱱ, ᱩᱱᱤ ᱚᱱᱟᱭ ᱢᱮᱱᱟ, "ᱵᱟᱹᱧ ᱧᱩᱭᱟ᱾" ᱟᱨ ᱡᱟᱦᱟᱸᱴᱟᱜ ᱡᱤᱱᱤᱥ ᱜᱮ ᱡᱩᱫᱤ ᱩᱱᱤ ᱞᱟᱦᱟᱨᱮ ᱡᱚᱢ ᱪᱩᱠᱟᱹᱣ, ᱧᱩ ᱪᱩᱠᱟᱹᱣ ᱟᱠᱟᱫ ᱠᱷᱟᱡ, ᱩᱱᱤ ᱚᱱᱟ ᱫᱚᱦᱲᱟᱢ ᱮᱢᱟᱭ ᱠᱷᱟᱱ ᱵᱟᱭ ᱧᱩᱭᱟ, ᱵᱟᱭ ᱡᱚᱢᱟ᱾ ᱢᱮᱱᱠᱷᱟᱱ ᱱᱚᱣᱟ ᱦᱟᱺᱰᱤ ᱯᱟᱹᱣᱨᱟᱹ ᱡᱟᱦᱟᱸ ᱛᱤᱱᱟᱹᱜ ᱮ ᱧᱩ ᱟᱠᱟᱫ, ᱩᱱᱤᱢ ᱮᱢᱟᱭ ᱠᱷᱟᱱ ᱟᱨᱦᱚᱸᱭ ᱧᱩᱭ ᱜᱮᱭᱟ᱾ ᱚᱱᱟ ᱤᱭᱟᱹᱛᱮ ᱵᱟᱰᱟᱭᱚᱜ ᱠᱟᱱᱟ ᱱᱚᱣᱟ ᱥᱚᱨᱵᱚᱥᱨᱮᱥᱴ ᱡᱤᱱᱤᱥ ᱠᱟᱱᱟ᱾ ᱟᱵᱚᱣᱟᱜ ᱥᱚᱢᱟᱡᱽ ᱨᱮ ᱧᱮᱞ ᱢᱮ, ᱡᱟᱦᱟᱸ ᱨᱮ ᱵᱤᱪᱟᱹᱨ ᱦᱩᱭᱩᱜᱼᱟ, ᱡᱟᱦᱟᱸ ᱨᱮ ᱢᱟᱢᱞᱟ ᱦᱩᱭᱩᱜᱼᱟ, ᱵᱤᱪᱟᱹᱨ ᱦᱩᱭᱩᱜᱼᱟ, ᱚᱸᱰᱮ ᱦᱚᱸ ᱱᱚᱣᱟ ᱦᱟᱺᱰᱤ ᱯᱟᱹᱣᱨᱟᱹ, ᱚᱸᱰᱮ ᱦᱚᱸ ᱦᱟᱺᱰᱤ ᱯᱟᱹᱣᱨᱟᱹ ᱵᱤᱱᱟᱹᱛᱮ ᱵᱤᱪᱟᱹᱨ ᱵᱟᱝ ᱦᱩᱭᱩᱜᱼᱟ᱾ ᱚᱸᱰᱮ ᱦᱚᱸ ᱦᱟᱺᱰᱤ ᱯᱟᱹᱣᱨᱟᱹ ᱜᱮ ᱡᱟᱹᱨᱩᱲᱚᱜᱼᱟ᱾ ᱪᱮᱫᱟᱜ ᱮᱱᱛᱮᱫ ᱚᱱᱟ ᱤᱭᱟᱹᱛᱮ ᱵᱟᱰᱟᱭᱚᱜ ᱠᱟᱱᱟ ᱱᱚᱣᱟ ᱥᱚᱨᱵᱚᱥᱨᱮᱥᱴ ᱡᱤᱱᱤᱥ ᱠᱟᱱᱟ᱾ ᱡᱟᱦᱟᱱᱟᱜ ᱟᱵᱚᱣᱟᱜ ᱥᱚᱢᱟᱡᱽ ᱨᱮᱭᱟᱜ ᱤᱫᱤ ᱠᱟᱛᱮ ᱡᱟᱦᱟᱱᱟᱜ ᱚᱱᱠᱟᱱᱟᱜ ᱯᱨᱳᱜᱨᱟᱢ ᱦᱩᱭᱩᱜᱼᱟ, ᱵᱟᱯᱞᱟ ᱦᱩᱭᱩᱜ, ᱵᱷᱟᱸᱰᱟᱱ ᱦᱩᱭᱩᱜ, ᱯᱚᱨᱚᱵᱽ ᱦᱩᱭᱩᱜ, ᱯᱚᱨᱚᱵᱟᱥ ᱦᱩᱭᱩᱜ, ᱱᱚᱣᱟ ᱨᱮ ᱮᱠᱮᱱ ᱧᱮᱞ ᱛᱮᱭᱟᱜ ᱦᱟᱺᱰᱤ ᱯᱟᱹᱣᱨᱟᱹ ᱜᱮ ᱞᱟᱦᱟᱜᱼᱟ᱾ ᱚᱱᱟ ᱤᱭᱟᱹᱛᱮ ᱵᱟᱰᱟᱭᱚᱜ ᱠᱟᱱᱟ ᱱᱚᱣᱟ ᱥᱚᱨᱵᱚᱥᱨᱮᱥᱴ ᱡᱤᱱᱤᱥ ᱠᱟᱱᱟ᱾ ᱦᱟᱺᱰᱤ ᱯᱟᱹᱣᱨᱟᱹ ᱡᱟᱦᱟᱸ ᱫᱚ ᱵᱟᱯᱞᱟ ᱨᱮᱢ ᱧᱮᱞ ᱞᱮᱠᱷᱟᱱ ᱡᱟᱶᱟᱭ ᱫᱷᱩᱛᱤ ᱠᱚ ᱪᱟᱞᱟᱜᱼᱟ, ᱚᱸᱰᱮ ᱡᱟᱶᱟᱭ ᱫᱷᱩᱛᱤ ᱨᱮ ᱩᱱᱤ ᱡᱟᱶᱟᱭ ᱛᱤ ᱛᱮ ᱪᱮᱫ ᱠᱚ ᱮᱢᱟ ᱠᱚᱣᱟ? ᱡᱟᱶᱟᱭ ᱛᱤ ᱛᱮ ᱫᱟᱜ᱾ ᱡᱟᱶᱟᱭ ᱛᱤ ᱛᱮ ᱡᱟᱦᱟᱸ ᱫᱟᱜ ᱠᱚ ᱮᱢᱟ ᱠᱚᱣᱟ, ᱚᱱᱟ ᱫᱚ ᱯᱟᱹᱨᱣᱟᱹ ᱦᱟᱺᱰᱤ ᱜᱮ ᱛᱟᱦᱮᱱᱟ᱾ ᱟᱫᱚ ᱚᱱᱟ ᱤᱭᱟᱹᱛᱮ ᱵᱟᱰᱟᱭᱚᱜ ᱠᱟᱱᱟ ᱱᱚᱣᱟ ᱥᱚᱨᱵᱚᱥᱨᱮᱥᱴ ᱡᱤᱱᱤᱥ ᱠᱟᱱᱟ᱾ ᱟᱨ ᱛᱮᱦᱮᱧ ᱟᱵᱚ ᱵᱚᱱ ᱢᱮᱱᱮᱫ ᱠᱟᱱᱟ ᱱᱚᱣᱟ ᱵᱚᱱᱫᱚᱜ ᱡᱟᱹᱨᱩᱲ᱾ ᱡᱟᱦᱟᱸ ᱜᱮᱵᱚᱱ ᱢᱮᱱᱮᱫ ᱠᱟᱱ, ᱡᱚᱛᱚ ᱦᱚᱲ ᱮᱠᱮᱱ ᱢᱚᱪᱟ ᱥᱩᱢᱩᱝ ᱛᱮᱜᱮ ᱵᱚᱱ ᱢᱮᱱᱫᱟ ᱱᱚᱣᱟ ᱵᱚᱱᱫᱚᱜ ᱡᱟᱹᱨᱩᱲᱟ, ᱢᱮᱱᱠᱷᱟᱱ ᱵᱷᱤᱛᱨᱤ ᱟᱛᱢᱟ ᱠᱷᱚᱱ ᱟᱵᱚ ᱵᱚᱱ ᱟᱯᱱᱟᱨ ᱟᱠᱟᱫᱟ ᱟᱨ ᱱᱚᱣᱟ ᱥᱚᱨᱵᱚᱥᱨᱮᱥᱴ ᱡᱤᱱᱤᱥ ᱵᱚᱱ ᱞᱮᱠᱷᱟᱣ ᱟᱠᱟᱫᱟ᱾ ᱟᱨ ᱛᱮᱦᱮᱧ ᱦᱚᱲ ᱥᱟᱢᱟᱝ ᱨᱮ ᱱᱚᱣᱟ ᱵᱚᱱ ᱫᱮᱠᱷᱟᱣᱮᱫ ᱠᱟᱱᱟ᱾ ᱡᱟᱢᱛᱟᱲᱟ ᱨᱮ, ᱵᱟᱜᱽᱫᱷᱟᱨᱟ ᱨᱮ ᱡᱟᱦᱟᱸ ᱫᱤᱥᱚᱢ ᱵᱟᱹᱭᱥᱤ ᱠᱚ ᱫᱚᱦᱚ ᱞᱮᱫᱟ, ᱚᱸᱰᱮ ᱡᱟᱦᱟᱸ ᱱᱚᱣᱟ ᱠᱚ ᱵᱤᱱᱫᱩ ᱨᱮᱠᱚ ᱪᱟᱨᱪᱟ ᱞᱮᱫᱟ, ᱩᱱᱠᱩ ᱵᱟᱠᱷᱨᱟ ᱛᱮ ᱱᱚᱣᱟ ᱵᱟᱹᱲᱤᱡ ᱠᱟᱛᱷᱟ ᱫᱚ ᱵᱟᱹᱧ ᱢᱮᱱᱮᱫ ᱠᱟᱱᱟ, ᱢᱮᱱᱠᱷᱟᱱ ᱡᱟᱦᱟᱸ ᱤᱧ ᱛᱩᱢᱟᱹᱞ ᱟᱠᱟᱫᱟ, ᱡᱟᱦᱟᱸᱧ ᱠᱩᱞᱤ ᱟᱠᱟᱫ ᱠᱚᱣᱟ, ᱡᱟᱦᱟᱸᱭ ᱜᱮ ᱱᱚᱣᱟ ᱟᱠᱚᱣᱟᱜ ᱢᱚᱪᱟ ᱠᱷᱚᱱ ᱮᱠᱮᱱ ᱱᱚᱣᱟ ᱵᱟᱹᱲᱤᱡ ᱡᱤᱱᱤᱥ ᱜᱮᱠᱚ ᱞᱮᱠᱷᱟᱣ ᱟᱠᱟᱫᱟ, ᱢᱮᱱᱠᱷᱟᱱ ᱩᱱᱠᱩ ᱜᱮ ᱱᱚᱣᱟ ᱡᱤᱱᱤᱥ ᱟᱠᱚᱣᱟᱜ ᱚᱱᱛᱚᱨ ᱟᱛᱢᱟ ᱛᱮ ᱱᱚᱣᱟ ᱠᱚ ᱟᱯᱱᱟᱨ ᱟᱠᱟᱫᱟ᱾ ᱟᱫᱚ ᱱᱚᱝᱠᱟ ᱟᱵᱚ ᱵᱟᱨᱦᱮ ᱵᱟᱨᱦᱮ ᱨᱮᱵᱚᱱ ᱢᱮᱱᱟ, ᱡᱟᱦᱟᱸ ᱛᱤᱨᱮᱵᱚᱱ ᱢᱮᱱᱟ ᱱᱚᱣᱟ ᱵᱟᱹᱲᱤᱡ ᱡᱤᱱᱤᱥ ᱠᱟᱱᱟ, ᱢᱮᱱᱠᱷᱟᱱ ᱟᱵᱚᱣᱟᱜ ᱢᱚᱱᱮ ᱚᱱᱛᱚᱨ ᱨᱮᱵᱚᱱ ᱥᱟᱡᱟᱣ ᱟᱠᱟᱫᱟ, ᱢᱚᱱᱮ ᱚᱱᱛᱚᱨ ᱛᱮᱵᱚᱱ ᱟᱯᱱᱟᱨ ᱟᱠᱟᱫᱟ, ᱟᱨ ᱮᱠᱮᱱ ᱨᱚᱲ ᱥᱩᱢᱩᱝ ᱛᱮᱵᱚᱱ ᱢᱮᱱᱟ ᱱᱚᱣᱟ ᱫᱚ ᱵᱟᱹᱲᱤᱡ ᱡᱤᱱᱤᱥ ᱠᱟᱱᱟ᱾ ᱱᱚᱝᱠᱟ ᱛᱮᱫᱚ ᱵᱟᱝ ᱦᱩᱭᱩᱜᱼᱟ᱾ ᱡᱩᱫᱤ ᱦᱟᱺᱰᱤ ᱯᱟᱹᱣᱨᱟᱹ ᱵᱟᱹᱲᱤᱡ ᱡᱤᱱᱤᱥ ᱠᱟᱱᱟ, ᱮᱸᱰᱮᱠᱷᱟᱱ ᱵᱟᱹᱲᱤᱡ ᱡᱤᱱᱤᱥ ᱠᱟᱱᱟ ᱱᱚᱣᱟ, ᱪᱟᱦᱮ ᱫᱚ ᱢᱚᱪᱟᱛᱮ, ᱪᱟᱦᱮ ᱫᱚ ᱟᱯᱱᱟᱨᱟᱜ ᱚᱱᱛᱚᱨ ᱛᱮ, ᱪᱟᱦᱮ ᱫᱚ ᱟᱯᱱᱟᱨᱟᱜ ᱢᱚᱱᱮᱛᱮ ᱱᱚᱣᱟ ᱚᱪᱚᱜ ᱜᱤᱰᱤ ᱠᱟᱜ ᱦᱩᱭᱩᱜᱼᱟ᱾ ᱵᱟᱹᱲᱤᱡ ᱡᱤᱱᱤᱥ ᱵᱚᱱ ᱞᱮᱠᱷᱟᱭᱮᱫ ᱠᱟᱱ ᱠᱷᱟᱡ, ᱱᱚᱣᱟ ᱡᱟᱦᱟᱸ ᱟᱯᱱᱟᱨ ᱟᱠᱟᱫ ᱵᱚᱱ, ᱱᱚᱣᱟ ᱵᱚᱱ ᱚᱪᱚᱜ ᱜᱤᱰᱤ ᱠᱟᱜᱼᱟ᱾ ᱱᱚᱣᱟ ᱵᱟᱹᱲᱤᱡ ᱡᱤᱱᱤᱥ ᱠᱟᱱ ᱠᱷᱟᱱ ᱪᱮᱫᱟᱜ ᱱᱚᱣᱟ ᱟᱵᱚᱣᱟᱜ ᱟᱪᱟᱨ ᱵᱤᱪᱟᱹᱨ ᱡᱚᱠᱷᱮᱱ ᱱᱚᱣᱟ ᱵᱟᱵᱚᱱ ᱢᱟᱱᱟ ᱵᱟᱨᱚᱱ ᱮᱫᱟ? ᱟᱵᱚᱣᱟᱜ ᱯᱚᱨᱚᱵᱽ ᱯᱚᱨᱵᱟᱥ ᱨᱮ ᱪᱮᱫᱟᱜ ᱵᱟᱵᱚᱱ ᱢᱟᱱᱟ ᱵᱟᱨᱚᱱ ᱮᱫᱟ? ᱟᱵᱚᱣᱟᱜ ᱵᱟᱯᱞᱟ ᱵᱤᱦᱟᱹ ᱨᱮ ᱪᱮᱫᱟᱜ ᱵᱟᱵᱚᱱ ᱢᱟᱱᱟ ᱵᱟᱨᱚᱱ ᱮᱫᱟ? ᱱᱚᱣᱟ ᱡᱩᱫᱤ ᱵᱟᱹᱲᱤᱡ ᱡᱤᱱᱤᱥ ᱠᱟᱱ ᱠᱷᱟᱱ ᱟᱵᱚᱣᱟᱜ ᱥᱚᱢᱟᱡᱽ ᱠᱷᱚᱱ ᱱᱚᱣᱟ ᱥᱟᱦᱟᱭ ᱦᱩᱭᱩᱜ ᱛᱟᱵᱚᱱᱟ᱾ ᱟᱨ ᱡᱩᱫᱤ ᱱᱚᱣᱟ ᱥᱚᱢᱟᱡᱽ ᱠᱷᱚᱱ ᱥᱟᱦᱟᱭ ᱵᱚᱱ ᱢᱮᱱᱮᱫ ᱠᱟᱱ ᱠᱷᱟᱡ, ᱱᱚᱣᱟ ᱢᱟᱱᱟ ᱵᱟᱨᱚᱱ ᱦᱩᱭᱩᱜ ᱛᱟᱵᱚᱱᱟ, ᱡᱟᱦᱟᱸ ᱫᱚ ᱟᱵᱚ ᱱᱚᱣᱟ ᱥᱚᱢᱟᱡᱽ ᱨᱮ ᱡᱟᱦᱟᱱᱟᱜ ᱠᱟᱹᱢᱤ ᱨᱮᱜᱮ, ᱡᱟᱦᱟᱸ ᱛᱤᱱ ᱨᱮᱜᱮ ᱯᱮᱲᱟ ᱠᱚ ᱦᱤᱡᱩᱜ ᱥᱮ ᱡᱟᱦᱟᱱᱟᱜ ᱯᱚᱨᱚᱵᱽ ᱯᱚᱨᱵᱟᱥ, ᱵᱟᱯᱞᱟ ᱵᱤᱦᱟᱹ ᱨᱮ ᱱᱚᱣᱟ ᱦᱟᱺᱰᱤ ᱯᱟᱹᱣᱨᱟᱹ ᱜᱮᱵᱚᱱ ᱟᱯᱱᱟᱨ ᱟᱠᱟᱫᱟ᱾ ᱱᱚᱣᱟ ᱟᱵᱚᱣᱟᱜ ᱥᱚᱢᱟᱡᱽ ᱨᱮᱭᱟᱜ ᱠᱟᱹᱢᱤ ᱦᱚᱨᱟ ᱨᱮ ᱛᱤᱱ ᱦᱟᱹᱵᱤᱡ ᱱᱚᱣᱟ ᱵᱟᱵᱚᱱ ᱚᱪᱚᱜᱟ, ᱩᱱ ᱦᱟᱹᱵᱤᱡ ᱫᱚ ᱱᱚᱣᱟ ᱟᱵᱚᱣᱟᱜ ᱢᱚᱱᱮ ᱨᱮ, ᱟᱵᱚᱣᱟᱜ ᱡᱤᱣᱤ ᱨᱮ ᱱᱚᱣᱟ ᱯᱟᱹᱛᱭᱟᱹᱣ ᱵᱟᱝ ᱛᱟᱦᱮᱱᱟ ᱡᱮ ᱱᱚᱣᱟ ᱵᱟᱹᱲᱤᱡ ᱡᱤᱱᱤᱥ ᱠᱟᱱᱟ ᱢᱮᱱᱛᱮ᱾ ᱠᱷᱟᱹᱞᱤ ᱢᱚᱪᱟ ᱥᱩᱢᱩᱝ ᱛᱮᱵᱚᱱ ᱢᱮᱱᱟ ᱵᱟᱹᱲᱤᱡ ᱡᱤᱱᱤᱥ, ᱢᱮᱱᱠᱷᱟᱱ ᱱᱚᱣᱟ ᱟᱵᱚᱣᱟᱜ ᱢᱚᱱᱮ ᱚᱱᱛᱚᱨ ᱨᱮᱵᱚᱱ ᱟᱯᱱᱟᱨ ᱟᱠᱟᱫᱟ᱾ ᱟᱨ ᱱᱚᱣᱟ ᱜᱮ ᱥᱚᱨᱵᱚ ᱥᱨᱮᱥᱴᱷ ᱵᱚᱱ ᱞᱮᱠᱷᱟᱣᱮᱫ ᱠᱟᱱᱟ᱾ ᱟᱨ ᱚᱱᱟ ᱤᱭᱟᱹ ᱛᱮᱜᱮ ᱛᱮᱦᱮᱧ ᱟᱵᱚᱣᱟᱜ ᱥᱚᱢᱟᱡᱽ ᱨᱮᱵᱚᱱ ᱟᱯᱱᱟᱨ ᱟᱠᱟᱫᱟ᱾ ᱟᱨ ᱱᱚᱣᱟ ᱥᱚᱢᱟᱡᱽ ᱠᱷᱚᱱ ᱟᱵᱚ ᱵᱟᱵᱚᱱ ᱪᱷᱩᱴᱟᱹᱣ ᱫᱟᱲᱮᱭᱟᱜ ᱠᱟᱱᱟ᱾ ᱟᱹᱰᱤ ᱩᱛᱟᱹᱨ ᱦᱚᱲ ᱠᱚ ᱢᱮᱱᱟ, ᱡᱟᱦᱟᱸ ᱢᱮᱞᱟ ᱴᱷᱮᱞᱟ ᱨᱮ ᱟᱵᱚ ᱵᱚᱱ ᱱᱚᱣᱟ ᱦᱟᱺᱰᱤ ᱯᱟᱹᱣᱨᱟᱹ ᱵᱚᱱ ᱵᱚᱱᱫᱟ, ᱦᱟᱴ ᱵᱟᱡᱟᱨ ᱨᱮᱵᱚᱱ ᱵᱚᱱᱫᱟ, ᱥᱚᱲᱚᱠ ᱟᱲᱮ ᱨᱮᱵᱚᱱ ᱵᱚᱱᱫᱟ, ᱡᱟᱦᱟᱸ ᱨᱮ ᱵᱟᱨᱦᱮ ᱠᱚᱨᱮ ᱪᱟᱞᱟᱜ ᱠᱟᱱᱟ᱾ ᱢᱮᱱᱠᱷᱟᱱ ᱟᱨᱦᱚᱸ ᱠᱚ ᱢᱮᱱᱟ, ᱱᱚᱣᱟ ᱟᱵᱚᱣᱟᱜ ᱥᱚᱢᱟᱡᱽ ᱨᱮᱫᱚ ᱪᱟᱞᱟᱜ ᱠᱟᱱᱟ᱾ ᱟᱫᱚ ᱤᱧ ᱢᱮᱱᱟ, ᱡᱩᱫᱤ ᱱᱚᱣᱟ ᱵᱟᱹᱲᱤᱡ ᱜᱮ ᱠᱷᱟᱱ, ᱢᱮᱞᱟ ᱴᱷᱮᱞᱟ, ᱦᱟᱴ ᱵᱟᱡᱟᱨ ᱠᱚᱨᱮ, ᱚᱸᱰᱮ ᱫᱚ ᱟᱭᱢᱟ ᱞᱮᱠᱟᱱ ᱦᱚᱲ ᱠᱚ ᱡᱟᱨᱣᱟᱜ ᱠᱟᱱᱟ᱾ ᱚᱸᱰᱮ ᱟᱵᱚᱣᱟᱜ ᱥᱚᱢᱟᱡᱽ ᱠᱷᱚᱱ ᱦᱚᱸ ᱵᱟᱨᱦᱮ ᱨᱮᱱ ᱦᱚᱲ ᱠᱚ ᱡᱟᱨᱣᱟᱜ ᱠᱟᱱᱟ, ᱟᱨ ᱚᱱᱟ ᱢᱮᱞᱟ ᱴᱷᱮᱞᱟ, ᱚᱱᱟ ᱦᱟᱴ ᱵᱟᱡᱟᱨ ᱟᱵᱚᱣᱟᱜ ᱥᱚᱢᱟᱡᱽ ᱠᱷᱚᱱ ᱛᱷᱚᱲᱟ ᱱᱟᱠᱷᱟ ᱨᱮ ᱢᱮᱱᱟᱜᱼᱟ᱾ ᱟᱨ ᱚᱱᱟ ᱱᱟᱠᱷᱟ ᱨᱮᱭᱟᱜ ᱡᱤᱱᱤᱥ ᱨᱮ ᱚᱸᱰᱮ ᱵᱚᱱ ᱵᱚᱱᱫᱟ, ᱢᱮᱱᱠᱷᱟᱱ ᱟᱵᱚᱣᱟᱜ ᱥᱚᱢᱟᱡᱽ ᱨᱮᱵᱚᱱ ᱟᱯᱱᱟᱨ ᱠᱟᱜᱼᱟ᱾ ᱵᱟᱨᱦᱮ ᱨᱮ ᱡᱩᱫᱤ ᱪᱟᱞᱟᱜᱼᱟ, ᱛᱚᱵᱮ ᱟᱵᱚᱣᱟᱜ ᱥᱚᱢᱟᱡᱽ ᱵᱟᱭ ᱵᱟᱹᱲᱤᱡᱟ᱾ ᱟᱵᱚ ᱥᱚᱢᱟᱡᱽ ᱨᱮ ᱪᱟᱞᱟᱜᱼᱟ, ᱟᱵᱚᱣᱟᱜ ᱥᱚᱢᱟᱡᱽ ᱮ ᱵᱟᱹᱲᱤᱡᱟ᱾ ᱦᱟᱺᱰᱤ ᱯᱟᱹᱣᱨᱟᱹ ᱟᱵᱚᱣᱟᱜ ᱥᱚᱢᱟᱡᱽ ᱮ ᱵᱟᱹᱲᱤᱡ ᱮᱫ ᱠᱟᱱᱟ᱾ ᱱᱚᱣᱟ ᱫᱚ ᱥᱟᱨᱟᱥᱟᱹᱨ ᱧᱮᱞᱚᱜ ᱠᱟᱱᱟ, ᱥᱟᱨᱟᱥᱟᱹᱨ ᱱᱚᱣᱟ ᱫᱚ ᱵᱟᱰᱟᱭᱚᱜ ᱠᱟᱱᱟ, ᱟᱨ ᱱᱚᱣᱟ ᱫᱚ ᱵᱟᱰᱟᱭ ᱛᱩᱞᱩᱡ ᱟᱵᱚ ᱛᱤᱨᱤᱡ ᱠᱟᱛᱮ ᱵᱚᱱ ᱱᱚᱣᱟ ᱵᱟᱵᱚᱱ ᱵᱩᱡᱷᱟᱹᱣ ᱧᱟᱢ ᱮᱫᱟ᱾ ᱦᱟᱺᱰᱤ ᱯᱟᱹᱣᱨᱟᱹ ᱟᱵᱚᱣᱟᱜ ᱥᱚᱢᱟᱡᱽ ᱞᱟᱹᱜᱤᱫ ᱵᱟᱭ ᱴᱷᱤᱠᱟ, ᱵᱟᱹᱲᱤᱡ ᱜᱮᱭᱟ ᱟᱨ ᱥᱚᱢᱟᱡᱽ ᱮ ᱵᱟᱹᱲᱤᱡ ᱮᱫ ᱠᱟᱱᱟ᱾ ᱟᱵᱚᱣᱟᱜ ᱥᱚᱢᱟᱡᱽ ᱱᱚᱣᱟᱭ ᱵᱟᱹᱲᱤᱡ ᱮᱫ ᱠᱟᱱᱟ ᱟᱨ ᱵᱟᱹᱲᱤᱡ ᱦᱚᱨ ᱛᱮ ᱤᱫᱤᱭᱮᱫᱟ᱾ ᱡᱟᱦᱟᱸ ᱨᱮ ᱟᱪᱟᱨ ᱵᱤᱪᱟᱹᱨ ᱦᱩᱭᱩᱜᱼᱟ, ᱚᱸᱰᱮ ᱦᱟᱺᱰᱤ ᱯᱟᱹᱣᱨᱟᱹ, ᱟᱨ ᱦᱟᱺᱰᱤ ᱯᱟᱹᱣᱨᱟᱹ ᱧᱩ ᱠᱟᱛᱮ ᱟᱪᱟᱨ ᱵᱤᱪᱟᱹᱨ ᱵᱮᱥ ᱵᱟᱭ ᱦᱩᱭᱩᱜᱼᱟ᱾ ᱟᱨ ᱚᱱᱟ ᱤᱭᱟᱹᱛᱮ ᱟᱵᱚᱣᱟᱜ ᱥᱚᱢᱟᱡᱽ ᱜᱮ ᱵᱟᱹᱲᱤᱡᱚᱜ ᱠᱟᱱᱟ᱾ ᱟᱵᱚᱣᱟᱜ ᱯᱚᱨᱚᱵᱽ ᱯᱚᱨᱵᱟᱥ ᱨᱮ ᱦᱟᱺᱰᱤ ᱯᱟᱹᱣᱨᱟᱹ, ᱱᱚᱣᱟᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱟᱨ ᱱᱚᱝᱠᱟ ᱞᱮᱠᱟᱛᱮ ᱡᱚᱛᱚᱣᱟᱜ ᱡᱤᱱᱤᱥ ᱨᱮ ᱟᱵᱚ ᱵᱚᱱ ᱟᱯᱱᱟᱨ ᱟᱠᱟᱫ ᱠᱷᱟᱹᱛᱤᱨ ᱛᱮ ᱛᱮᱦᱮᱧ ᱟᱵᱚᱣᱟᱜ ᱥᱚᱢᱟᱡᱽ ᱥᱚᱞᱚᱜ ᱵᱚᱠᱚᱜ ᱠᱟᱱᱟ, ᱥᱚᱢᱟᱡᱽ ᱵᱟᱹᱲᱤᱡ ᱟᱠᱟᱱ ᱛᱟᱵᱚᱱᱟ᱾ ᱟᱫᱚ ᱱᱚᱣᱟ ᱥᱚᱢᱟᱡᱽ ᱡᱩᱫᱤ ᱱᱟᱯᱟᱭ ᱰᱟᱦᱟᱨ ᱛᱮ ᱢᱚᱰᱷᱟᱭ ᱵᱚᱱ ᱢᱮᱱᱮᱫ ᱠᱟᱱᱟ, ᱛᱚᱵᱮ ᱮᱸᱰᱮᱠᱷᱟᱱ ᱱᱚᱣᱟ ᱦᱟᱺᱰᱤ ᱯᱟᱹᱣᱨᱟᱹ ᱠᱷᱚᱡ ᱥᱟᱦᱟᱜ ᱦᱩᱭᱩᱜ ᱛᱟᱵᱚᱱᱟ᱾ ᱟᱵᱚᱣᱟᱜ ᱥᱚᱢᱟᱡᱽ ᱠᱷᱚᱡ ᱱᱚᱣᱟ ᱚᱪᱚᱜ ᱜᱤᱰᱤ ᱦᱩᱭᱩᱜ ᱛᱟᱵᱚᱱᱟ᱾ ᱛᱚᱵᱮ ᱨᱮᱜᱮ ᱟᱵᱚᱣᱟᱜ ᱥᱚᱢᱟᱡᱽ ᱨᱤᱞᱟᱹᱢᱟᱞᱟ ᱥᱟᱯᱷᱟᱜ ᱛᱟᱵᱚᱱᱟ᱾ ᱱᱤᱛᱚᱜ ᱟᱵᱚᱣᱟᱜ ᱥᱚᱢᱟᱡᱽ ᱨᱮ ᱱᱚᱝᱠᱟ ᱦᱩᱭ ᱠᱟᱱᱟ, ᱡᱟᱦᱟᱸ ᱟᱵᱚᱨᱮᱱ ᱞᱮᱠᱷᱟ ᱢᱚᱬᱮ ᱦᱚᱲ, ᱡᱟᱦᱟᱸ ᱫᱚ ᱞᱮᱠᱷᱟ ᱜᱩᱨᱩ ᱢᱮᱱᱟᱜ ᱠᱚ, ᱱᱩᱠᱩ ᱡᱚᱛᱚ ᱦᱟᱺᱰᱤ ᱛᱮᱠᱚ ᱜᱟᱵᱟᱣ ᱪᱟᱵᱟᱣ ᱠᱟᱱᱟ᱾ ᱡᱟᱦᱟᱸ ᱛᱤᱨᱮ ᱡᱟᱦᱟᱸ ᱚᱲᱟᱜ ᱨᱮ, ᱡᱟᱦᱟᱸᱴᱟᱜ ᱚᱲᱟᱜ ᱨᱮ, ᱡᱟᱦᱟᱸ ᱯᱚᱨᱤᱵᱟᱨ ᱨᱮ ᱟᱢ ᱚᱱᱠᱟᱱᱟᱜ ᱠᱟᱹᱢᱤ ᱦᱚᱨᱟᱢ ᱮᱦᱚᱵᱟ, ᱡᱟᱦᱟᱸ ᱵᱟᱯᱞᱟ ᱦᱩᱭᱩᱜ, ᱵᱷᱟᱸᱰᱟᱱ ᱦᱩᱭᱩᱜ, ᱥᱮ ᱟᱨ ᱡᱟᱦᱟᱸᱴᱟᱜ ᱯᱨᱳᱜᱨᱟᱢ ᱜᱮ ᱦᱩᱭᱩᱜ, ᱢᱤᱫᱴᱮᱡ ᱠᱟᱹᱢᱤ ᱨᱮᱦᱚᱸ ᱵᱟᱠᱚ ᱵᱟᱫᱟᱜᱼᱟ᱾ ᱚᱸᱰᱮ ᱦᱟᱺᱰᱤ ᱯᱟᱹᱣᱨᱟᱹ ᱩᱱᱠᱩ ᱠᱚ ᱠᱚᱠᱚᱭᱟ, ᱟᱨ ᱦᱟᱺᱰᱤ ᱯᱟᱹᱣᱨᱟᱹ ᱡᱩᱫᱤ ᱵᱟᱢ ᱮᱢᱟᱭᱟ, ᱚᱸᱰᱮ ᱠᱷᱟᱱ ᱟᱢᱟᱜ ᱠᱟᱹᱢᱤ ᱵᱟᱝ ᱦᱩᱭᱩᱜᱼᱟ᱾ ᱪᱮᱫᱟᱜ ᱮᱱᱛᱮᱫ ᱚᱸᱰᱮ ᱵᱟᱠᱚ ᱥᱩᱨᱩᱜᱼᱟ᱾ ᱱᱚᱜᱼᱚᱭ ᱱᱚᱣᱟ ᱥᱛᱷᱤᱛᱤ ᱢᱮᱱᱟᱜᱼᱟ ᱟᱵᱚᱣᱟᱜ ᱥᱚᱢᱟᱡᱽ ᱨᱮ᱾ ᱟᱫᱚ ᱱᱚᱣᱟ ᱥᱛᱷᱤᱛᱤ ᱟᱵᱚ ᱪᱟᱵᱟ ᱦᱩᱭᱩᱜ ᱛᱟᱵᱚᱱᱟ᱾ ᱱᱚᱣᱟ ᱡᱤᱱᱤᱥ ᱡᱟᱦᱟᱸ ᱱᱚᱣᱟ ᱠᱚᱵᱚᱱ ᱨᱚᱲᱮᱫ ᱠᱟᱱ, ᱱᱚᱣᱟ ᱠᱚᱵᱚᱱ ᱢᱮᱱᱮᱫ ᱠᱟᱱ, ᱡᱟᱦᱟᱸ ᱫᱚ ᱟᱵᱚᱨᱮᱱ ᱥᱚᱢᱟᱡᱽ ᱪᱟᱞᱟᱣ ᱵᱟᱱᱟᱣ ᱠᱚ, ᱡᱟᱦᱟᱸ ᱟᱵᱚᱨᱮᱱ ᱞᱮᱠᱷᱟ ᱜᱩᱨᱩ ᱠᱚ ᱢᱮᱱᱟᱜ ᱠᱚ, ᱱᱚᱣᱟ ᱛᱤᱥ ᱦᱟᱹᱵᱤᱡ ᱩᱱᱠᱩ ᱵᱟᱠᱚ ᱵᱩᱡᱷᱟᱹᱣ ᱛᱟᱵᱚᱱᱟ, ᱩᱱᱠᱩ ᱛᱤᱥᱚᱜ ᱟᱵᱚᱣᱟᱜ ᱥᱚᱢᱟᱡᱽ ᱨᱮ ᱱᱚᱣᱟ ᱦᱟᱺᱰᱤ ᱯᱟᱹᱣᱨᱟᱹ ᱵᱟᱠᱚ ᱪᱟᱵᱟᱭ ᱛᱟᱵᱚᱱᱟ, ᱩᱱ ᱦᱟᱹᱨᱤᱡ ᱱᱚᱣᱟ ᱟᱵᱚᱣᱟᱜ ᱥᱚᱢᱟᱡᱽ ᱨᱮ ᱠᱷᱚᱱ, ᱱᱚᱣᱟ ᱟᱵᱚᱣᱟᱜ ᱥᱚᱢᱟᱡᱽ ᱠᱷᱚᱱ ᱦᱟᱺᱰᱤ ᱯᱟᱹᱣᱨᱟᱹ ᱛᱤᱥ ᱦᱚᱸ ᱵᱟᱝ ᱪᱟᱵᱟᱜᱼᱟ᱾ ᱪᱮᱫᱟᱜ ᱮᱱᱛᱮᱫ ᱡᱟᱦᱟᱸᱭ ᱜᱮ ᱥᱚᱢᱟᱡᱽ ᱥᱩᱥᱟᱹᱨᱤᱭᱟᱹ ᱵᱚᱱ ᱩᱰᱩᱠᱚᱜ ᱠᱟᱱᱟ, ᱱᱤᱭᱟᱹ ᱜᱮᱵᱚᱱ ᱨᱚᱲᱮᱫ ᱠᱟᱱᱟ, ᱱᱚᱣᱟ ᱠᱚ ᱩᱭᱦᱟᱹᱨ ᱧᱟᱢᱮᱫ ᱠᱟᱱᱟ ᱵᱚᱱ ᱟᱨ ᱵᱚᱱ ᱧᱮᱞᱮᱫ ᱠᱟᱱ ᱜᱮᱭᱟ, ᱥᱟᱹᱨᱤ ᱠᱟᱛᱷᱟ ᱠᱟᱱ ᱜᱮᱭᱟ᱾ ᱱᱚᱣᱟᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ, ᱱᱚᱣᱟᱛᱮ ᱯᱚᱨᱤᱵᱟᱨ ᱛᱟᱦᱥ ᱱᱟᱦᱥᱚᱜ ᱠᱟᱱᱟ᱾ ᱢᱮᱱᱠᱷᱟᱱ ᱪᱮᱫ ᱵᱚᱱ ᱪᱤᱠᱟ ᱫᱟᱲᱮᱭᱟᱜᱼᱟ? ᱡᱟᱦᱟᱸᱭ ᱜᱮ ᱥᱚᱢᱟᱡᱽ ᱥᱩᱥᱟᱹᱨᱤᱭᱟᱹ ᱮᱠᱮᱱ ᱨᱚᱲ ᱪᱷᱟᱰᱟ, ᱤᱱᱟᱹ ᱠᱷᱚᱡ ᱵᱟᱹᱲᱛᱤ ᱪᱮᱫ ᱵᱚᱱ ᱪᱤᱠᱟ ᱫᱟᱲᱮᱭᱟᱜᱼᱟ? ᱪᱮᱫ ᱜᱮ ᱵᱟᱝ᱾ ᱟᱵᱚᱣᱟᱜ ᱱᱚᱣᱟ ᱠᱷᱚᱱ ᱡᱚᱛᱚ ᱠᱷᱚᱱ ᱟᱥᱚᱞ ᱪᱤᱡᱽ, ᱟᱥᱚᱞ ᱥᱟᱹᱨᱤᱭᱟᱜ ᱛᱮᱫ ᱫᱚ ᱱᱚᱣᱟ ᱠᱟᱱᱟ, ᱡᱟᱦᱟᱸ ᱫᱚ ᱟᱵᱚᱣᱟᱜ ᱥᱚᱢᱟᱡᱽ ᱪᱟᱞᱟᱣ ᱵᱟᱞᱟ ᱠᱚ, ᱡᱟᱦᱟᱸ ᱞᱮᱠᱷᱟ ᱡᱚᱠᱷᱟ ᱦᱚᱲ ᱢᱮᱱᱟᱜ ᱠᱚᱣᱟ, ᱡᱟᱦᱟᱸ ᱞᱮᱠᱷᱟ ᱢᱚᱬᱮ ᱦᱚᱲ ᱢᱮᱱᱟᱜ ᱠᱚᱣᱟ, ᱩᱱᱠᱩ ᱡᱟᱦᱟᱸ ᱟᱹᱜᱩᱣᱟᱹᱱ ᱠᱚ, ᱡᱟᱦᱟᱸ ᱦᱩᱫᱟᱹ ᱨᱮᱱ ᱦᱚᱲ ᱢᱮᱱᱟᱜ ᱠᱚᱣᱟ, ᱱᱩᱠᱩ ᱱᱚᱣᱟ ᱠᱟᱛᱷᱟ ᱛᱤᱥ ᱦᱟᱹᱵᱤᱡ ᱵᱟᱝ ᱵᱩᱡᱷᱟᱹᱣ ᱦᱩᱭᱩᱜ ᱛᱟᱠᱚᱣᱟ, ᱛᱤᱥ ᱦᱟᱹᱵᱤᱡ ᱱᱩᱠᱩ ᱵᱟᱝ ᱵᱚᱞᱚ ᱟᱠᱚᱣᱟ, ᱛᱤᱥ ᱦᱟᱹᱵᱤᱡ ᱱᱩᱠᱩ ᱵᱟᱠᱚ ᱩᱭᱦᱟᱹᱨ ᱛᱤᱭᱟᱹᱜᱟ, ᱩᱱ ᱦᱟᱹᱵᱤᱡ ᱟᱵᱚᱣᱟᱜ ᱥᱚᱢᱟᱡᱽ ᱠᱷᱚᱱ ᱱᱚᱣᱟ ᱦᱟᱺᱰᱤ ᱯᱟᱹᱣᱨᱟᱹ ᱵᱟᱝ ᱥᱟᱦᱟᱜᱼᱟ᱾ ᱟᱫᱚ ᱡᱟᱦᱟᱸ ᱚᱸᱰᱮ ᱵᱟᱜᱽᱫᱷᱟᱨᱟ ᱨᱮ ᱡᱟᱦᱟᱸ ᱫᱤᱥᱚᱢ ᱵᱟᱹᱭᱥᱤ ᱛᱟᱦᱮᱸ ᱠᱟᱱ, ᱚᱱᱟ ᱫᱤᱥᱚᱢ ᱵᱟᱹᱭᱥᱤ ᱨᱮ ᱡᱳᱜᱤ ᱡᱟᱦᱟᱱ ᱵᱤᱱᱫᱩ ᱵᱟᱨᱮ ᱛᱮᱠᱚ ᱡᱟᱦᱟᱸ ᱠᱚ ᱪᱟᱨᱪᱟ ᱞᱮᱫ, ᱚᱱᱟ ᱟᱹᱰᱤ ᱱᱟᱯᱟᱭ ᱱᱟᱯᱟᱭ ᱵᱤᱱᱫᱩ ᱠᱟᱱᱟ, ᱚᱱᱟᱧ ᱥᱟᱨᱦᱟᱣ ᱫᱟ᱾ ᱟᱨ ᱚᱱᱟ ᱟᱵᱚ ᱵᱚᱱ ᱟᱢᱟᱞ ᱢᱟ ᱟᱨ ᱚᱱᱟ ᱦᱚᱨᱛᱮ ᱟᱵᱚ ᱵᱚᱱ ᱛᱟᱲᱟᱢ ᱢᱟ ᱟᱨ ᱡᱚᱛᱚ ᱟᱵᱚ ᱥᱚᱢᱟᱡᱽ ᱨᱮᱱ ᱦᱚᱲ ᱱᱚᱣᱟ ᱠᱚ ᱪᱟᱞᱟᱣᱟᱜ ᱢᱟ᱾ ᱱᱤᱭᱟᱹ ᱠᱚ ᱩᱭᱦᱟᱹᱨ ᱠᱟᱛᱮ ᱤᱧ ᱛᱮᱦᱮᱧ ᱤᱧᱟᱹᱜ ᱢᱚᱱᱮ ᱨᱮᱭᱟᱜ ᱠᱟᱛᱷᱟ ᱟᱯᱮ ᱠᱚ ᱥᱟᱢᱟᱝ ᱨᱮᱧ ᱥᱚᱫᱚᱨ ᱠᱮᱫᱟ᱾ ᱟᱨ ᱱᱚᱰᱮ ᱜᱮ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱠᱟᱜ ᱠᱟᱱᱟ᱾ ᱟᱫᱚ ᱟᱯᱮ ᱡᱟᱦᱟᱸ ᱜᱮ ᱤᱧ ᱱᱚᱣᱟ ᱵᱷᱤᱰᱤᱭᱳ ᱨᱮ ᱡᱟᱦᱟᱸᱭ ᱦᱚᱛᱮ ᱛᱮᱜᱮ, ᱡᱟᱦᱟᱸᱭ ᱴᱷᱮᱱ ᱜᱮ ᱡᱩᱫᱤ ᱟᱯᱮ ᱛᱟᱠᱞᱤᱯ ᱦᱚᱪᱚ ᱯᱮᱭᱟ ᱥᱮ ᱟᱯᱮ ᱠᱚ ᱵᱟᱠᱷᱨᱟ ᱡᱟᱦᱟᱱ ᱵᱟᱹᱲᱛᱤ ᱠᱟᱛᱷᱟᱧ ᱢᱮᱱ ᱠᱟᱜ ᱠᱷᱟᱡ, ᱵᱟᱱᱟᱨ ᱛᱤ ᱦᱟᱛ ᱡᱳᱲ ᱠᱟᱛᱮ ᱤᱠᱟᱹᱧ ᱠᱷᱚᱡᱚᱜ ᱠᱟᱱᱟ᱾ ᱢᱮᱱᱠᱷᱟᱱ ᱱᱤᱭᱟᱹ ᱤᱧᱟᱹᱜ ᱢᱚᱱᱮ ᱠᱷᱚᱱ ᱡᱟᱦᱟᱸ ᱤᱧᱟᱹᱜ ᱩᱭᱦᱟᱹᱨ ᱛᱟᱦᱮᱸ ᱠᱟᱱᱟ, ᱟᱯᱮ ᱠᱚ ᱛᱟᱞᱟᱨᱮᱧ ᱥᱚᱫᱚᱨ ᱠᱮᱫᱟ᱾ ᱟᱫᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱟᱫᱚ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱞᱟᱭᱤᱠ, ᱥᱮᱭᱟᱨ ᱛᱟᱵᱚᱱ ᱯᱮ, ᱡᱚᱛᱚ ᱦᱚᱲ ᱴᱷᱮᱱ ᱱᱚᱣᱟ ᱵᱷᱤᱰᱤᱭᱳ ᱠᱩᱞ ᱛᱟᱵᱚᱱ ᱯᱮ᱾ ᱟᱨ ᱛᱤᱦᱤᱧ ᱫᱚ ᱤᱱᱟᱹᱜ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮ ᱟᱨᱦᱚᱸ ᱱᱚᱝᱠᱟ ᱜᱮ ᱱᱟᱣᱟ ᱴᱚᱯᱤᱠ ᱟᱛᱮ ᱱᱚᱝᱠᱟ ᱵᱚᱱ ᱧᱟᱯᱟᱢᱟ᱾ ᱢᱟ ᱛᱤᱦᱤᱧ ᱫᱚ ᱤᱱᱟᱹᱜ ᱜᱮ, ᱟᱨ ᱡᱩᱫᱤ ᱡᱟᱦᱟᱸᱭ ᱜᱮ ᱪᱮᱱᱮᱞ ᱨᱮ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟ ᱜᱮᱵᱚᱱ ᱧᱟᱯᱟᱢᱟ᱾ ᱢᱟ ᱛᱤᱦᱤᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾